ᱢᱟᱹᱱᱢᱤ ᱵᱮᱞᱟ ᱫᱚᱢ ᱛᱟᱦᱮᱱᱟ ᱯᱟᱠᱟ ᱫᱚᱞᱟᱱ ᱨᱮ, ᱢᱟᱹᱱᱢᱤ ᱵᱮᱞᱟ ᱫᱚᱢ ᱪᱟᱞᱟᱜᱼᱟ ᱩᱰᱟᱹᱱ ᱜᱟᱹᱰᱤ ᱨᱮ, ᱢᱮᱱᱠᱷᱟᱱ ᱟᱵᱚᱨᱮᱱ ᱡᱟᱦᱟᱸᱭ ᱵᱚᱸᱜᱟ ᱵᱩᱨᱩ, ᱡᱟᱦᱟᱸᱭ ᱟᱢᱮ ᱵᱟᱧᱪᱟᱣ ᱢᱮᱭᱟ, ᱩᱱᱤ ᱫᱚᱢ ᱫᱚᱦᱚ ᱠᱟᱭᱟ ᱫᱷᱩᱵᱤ ᱜᱷᱟᱥ ᱞᱟᱛᱟᱨ ᱨᱮ, ᱚᱱᱟ ᱰᱷᱚᱸᱰᱟ ᱵᱩᱥᱩᱵ ᱨᱮ, ᱥᱮ ᱚᱱᱟ ᱞᱟᱴᱟ ᱜᱟᱡᱟᱲ ᱨᱮ᱾ ᱛᱚ ᱡᱚᱦᱟᱨ ᱜᱮ ᱥᱟᱱᱟᱢ ᱫᱤᱥᱚᱢ ᱦᱚᱲ ᱠᱚ᱾ ᱱᱚᱣᱟ ᱥᱟᱶᱛᱟ ᱮᱵᱷᱮᱱ ᱤᱭᱩᱴᱤᱭᱩᱵ ᱪᱮᱱᱮᱞ ᱯᱟᱦᱴᱟ ᱥᱮᱱ ᱠᱷᱚᱱ ᱥᱟᱱᱟᱢ ᱫᱤᱥᱚᱢ ᱦᱚᱲ ᱠᱚᱜᱮ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨᱤᱧ ᱪᱟᱞ ᱟᱵᱚᱱ ᱠᱟᱱᱟ᱾ ᱛᱚ ᱛᱮᱦᱮᱧ ᱥᱟᱶᱛᱟ ᱮᱵᱷᱮᱱ ᱥᱮᱴᱮᱨ ᱮᱱᱟᱭ ᱡᱟᱦᱟᱸ ᱫᱚ ᱳᱭᱮᱥᱴ ᱵᱮᱝᱜᱚᱞ ᱯᱚᱱᱚᱛ ᱯᱚᱥᱪᱤᱢ ᱢᱮᱫᱽᱱᱟᱯᱩᱨ, ᱱᱚᱣᱟ ᱜᱚᱲᱵᱮᱛᱷᱟ ᱛᱷᱟᱱᱟ ᱨᱮᱱᱟᱜ ᱡᱟᱦᱟᱸ ᱫᱚᱠᱠᱷᱤᱱᱰᱤ ᱟᱹᱛᱩ ᱠᱟᱱᱟ᱾ ᱦᱳᱭ, ᱚᱱᱟ ᱫᱚᱠᱠᱷᱤᱱᱰᱤ ᱟᱹᱛᱩ ᱛᱮ ᱛᱮᱦᱮᱧ ᱥᱟᱶᱛᱟ ᱮᱵᱷᱮᱱ ᱥᱮᱴᱮᱨ ᱟᱠᱟᱱᱟ᱾ ᱢᱮᱱᱠᱷᱟᱱ ᱱᱚᱣᱟ ᱟᱹᱛᱩ ᱨᱮ ᱛᱮᱦᱮᱧ ᱢᱤᱫᱴᱮᱱ ᱟᱹᱰᱤ ᱢᱟᱨᱟᱝ ᱥᱟᱶᱛᱟ ᱨᱮᱱᱟᱜ ᱢᱤᱫᱴᱮᱱ ᱥᱟᱹᱜᱩᱱ ᱨᱮᱱᱟᱜ ᱠᱟᱹᱢᱤ ᱠᱚ ᱠᱟᱹᱢᱤ ᱠᱟᱱᱟ᱾ ᱢᱮᱱᱠᱷᱟᱱ ᱪᱮᱫ ᱠᱟᱱᱟ ᱚᱱᱟ ᱠᱟᱹᱢᱤ? ᱱᱚᱣᱟ ᱥᱮᱸᱫᱽᱨᱟ ᱞᱟᱹᱜᱤᱫ ᱥᱟᱶᱛᱟ ᱮᱵᱷᱮᱱ ᱮ ᱥᱮᱴᱮᱨ ᱮᱱᱟ ᱱᱚᱣᱟ ᱜᱨᱟᱣᱩᱱᱰ ᱡᱤᱨᱳ ᱛᱮ᱾ ᱢᱮᱱᱠᱷᱟᱱ ᱛᱩᱢᱟᱹᱞ ᱟᱵᱚᱱᱟᱭ ᱛᱮᱦᱮᱧ ᱱᱚᱣᱟ ᱫᱚᱠᱠᱷᱤᱱᱰᱤ ᱟᱹᱛᱩ ᱨᱮᱱ ᱟᱹᱛᱩ ᱢᱚᱬᱮ ᱦᱚᱲ ᱥᱮ ᱢᱟᱹᱡᱷᱤ ᱦᱚᱯᱚᱱ ᱠᱚ ᱢᱮᱱᱟᱜ ᱠᱚᱣᱟ, ᱛᱟᱨᱟ ᱯᱷᱟᱹᱠᱲᱟᱹ ᱫᱟᱯᱟᱞ ᱥᱟᱱᱟᱢ ᱠᱚ ᱥᱟᱞᱟᱜ ᱠᱟᱹᱴᱤᱡ ᱥᱟᱶᱛᱟ ᱮᱵᱷᱮᱱ ᱨᱚᱯᱚᱲ ᱧᱚᱜᱚᱜᱼᱟ, ᱠᱩᱞᱤ ᱠᱩᱯᱞᱤ ᱧᱚᱜᱚᱜᱼᱟ᱾ ᱛᱮᱦᱮᱧ ᱱᱚᱣᱟ ᱟᱹᱛᱩ ᱨᱮ ᱡᱟᱦᱟᱸᱭ ᱢᱩᱛᱩᱞ ᱠᱷᱩᱱᱴᱤ ᱠᱚ ᱢᱮᱱᱟᱜ ᱠᱚᱣᱟ, ᱱᱩᱠᱩ ᱟᱠᱚᱣᱟᱜ ᱟᱹᱛᱩ ᱴᱚᱞᱟ ᱚᱠᱟ ᱞᱮᱠᱟ ᱠᱚ ᱫᱚᱦᱚ ᱟᱠᱟᱫᱼᱟ, ᱚᱠᱟ ᱞᱮᱠᱟ ᱱᱟᱯᱟᱭ ᱢᱮᱱᱟᱜᱼᱟ ᱥᱮ ᱵᱟᱹᱱᱩᱜᱼᱟ, ᱟᱨ ᱛᱮᱦᱮᱧ ᱡᱟᱦᱟᱸ ᱫᱤᱥᱚᱢ ᱦᱚᱲ ᱠᱚ ᱦᱟᱠ ᱰᱟᱠ ᱟᱠᱟᱫ ᱠᱚ ᱪᱮᱫ ᱵᱤᱥᱚᱭ ᱛᱮ ᱪᱮᱫᱟᱜ? ᱛᱚ ᱜᱚᱢᱠᱮ, ᱯᱩᱭᱞᱩ ᱨᱮ ᱢᱟᱥᱮ ᱱᱟᱥᱮᱱᱟᱜ ᱟᱵᱮᱱᱟᱜ ᱩᱯᱨᱩᱢ ᱞᱤᱧ ᱠᱩᱞᱤ ᱵᱮᱱᱟ᱾ ᱦᱮᱸ, ᱡᱚᱦᱟᱨ ᱜᱮ᱾ ᱟᱹᱞᱤᱧ ᱫᱚ ᱱᱤᱨᱢᱚᱞ ᱠᱩᱢᱟᱨ ᱢᱟᱱᱰᱤ ᱠᱟᱱᱟᱞᱤᱧ, ᱱᱚᱣᱟ ᱫᱚᱠᱠᱷᱤᱱᱰᱤ ᱟᱹᱛᱩ ᱨᱤᱱᱤᱡ ᱜᱮ ᱢᱟᱹᱡᱷᱤ ᱦᱚᱯᱚᱱ ᱠᱟᱱᱟᱞᱤᱧ᱾ ᱛᱚ ᱡᱟᱭᱦᱳᱠ, ᱜᱚᱢᱠᱮ ᱟᱭᱟᱜ ᱩᱯᱨᱩᱢ ᱞᱟᱹᱭ ᱞᱟᱹᱜᱤᱫ ᱱᱚᱣᱟ ᱪᱮᱱᱮᱞ ᱯᱟᱦᱴᱟ ᱥᱮᱱ ᱠᱷᱚᱱ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨ ᱞᱤᱧ ᱪᱟᱞᱟᱭᱟ᱾ ᱟᱪᱪᱷᱟ ᱜᱚᱢᱠᱮ, ᱢᱟᱥᱮ ᱞᱟᱹᱭ ᱵᱮᱱ, ᱛᱮᱦᱮᱧ ᱡᱟᱦᱟᱸ ᱥᱟᱶᱛᱟ ᱮᱵᱷᱮᱱ ᱵᱮᱱ ᱱᱮᱣᱛᱟ ᱠᱮᱫᱮ ᱫᱚ, ᱥᱮ ᱵᱮᱱ ᱱᱮᱣᱛᱟ ᱠᱮᱫᱮ ᱱᱚᱣᱟ ᱫᱚᱠᱠᱷᱤᱱᱰᱤ ᱟᱹᱛᱩ ᱛᱮ, ᱢᱮᱱᱠᱷᱟᱱ ᱪᱮᱫ ᱠᱷᱟᱹᱛᱤᱨ ᱛᱮᱦᱮᱧ ᱪᱮᱫ ᱞᱮᱠᱟᱱ ᱯᱚᱨᱤᱥᱛᱷᱤᱛᱤ ᱵᱮᱱᱟᱣ ᱮᱱᱛᱮ ᱟᱨ ᱛᱮᱦᱮᱧ ᱪᱮᱫ ᱞᱮᱠᱟᱱ ᱥᱟᱹᱜᱩᱱ ᱠᱟᱹᱢᱤ ᱯᱮ ᱠᱟᱹᱢᱤ ᱠᱟᱱᱛᱮ ᱛᱮᱦᱮᱧᱟᱜ ᱫᱤᱱ ᱨᱮ ᱥᱟᱶᱛᱟ ᱮᱵᱷᱮᱱ ᱱᱚᱰᱮ ᱥᱮᱴᱮᱨ ᱛᱮ ᱦᱩᱭᱮᱱ ᱛᱟᱭᱟ ᱥᱮ ᱟᱯᱮᱭᱟᱜ ᱱᱮᱣᱛᱟ ᱥᱟᱠᱟᱢ ᱥᱮᱴᱮᱨ ᱟᱫᱮᱭᱟ? ᱢᱟ ᱮᱱᱠᱷᱟᱱ ᱥᱟᱱᱟᱢ ᱫᱤᱥᱩᱣᱟᱹ ᱠᱚᱜᱮ ᱡᱚᱦᱟᱨ᱾ ᱛᱮᱦᱮᱧ ᱥᱟᱶᱛᱟ ᱮᱵᱷᱮᱱ ᱱᱟᱢᱠᱚᱨᱚᱱ ᱨᱮᱱᱟᱜ ᱢᱤᱫᱴᱟᱝ ᱛᱟᱛᱯᱚᱨᱡᱚ ᱦᱮᱱᱟᱜᱼᱟ᱾ ᱚᱱᱟ ᱱᱟᱢᱠᱚᱨᱚᱱ ᱨᱮᱱᱟᱜ ᱛᱟᱛᱯᱚᱨᱡᱚ ᱟᱞᱮ ᱡᱚᱛᱚ ᱫᱤᱱ ᱞᱮ ᱯᱟᱲᱦᱟᱣ ᱠᱟᱱᱟᱞᱮ, ᱟᱹᱠᱤᱞ ᱟᱠᱟᱱᱟᱞᱮ, ᱜᱮᱭᱟᱱ ᱟᱠᱟᱱᱟᱞᱮ, ᱡᱮ ᱚᱱᱟ ᱥᱟᱶᱛᱟ ᱮᱵᱷᱮᱱ ᱢᱟᱱᱮ ᱵᱩᱡᱷᱟᱹᱜ ᱠᱟᱱᱟ ᱚᱱᱟ ᱧᱩᱛᱩᱢ ᱨᱮᱜᱮ ᱡᱮ ᱱᱩᱭ ᱤᱭᱩᱴᱤᱭᱩᱵᱽ ᱪᱮᱱᱮᱞ ᱨᱮᱱᱟᱜ ᱪᱮᱫ ᱪᱮᱫ ᱵᱷᱩᱢᱤᱠᱟ ᱛᱟᱭ, ᱪᱮᱫ ᱪᱮᱫ ᱮᱠᱴᱤᱵᱷᱤᱴᱤ ᱛᱟᱭ᱾ ᱛᱚ ᱱᱚᱣᱟ ᱮᱵᱷᱮᱱ ᱞᱮᱠᱟ ᱛᱮᱜᱮ ᱟᱞᱮ ᱦᱚᱸ ᱢᱤᱫᱴᱟᱝ ᱮᱵᱷᱮᱱ ᱞᱮᱠᱟᱱᱟᱜ ᱜᱮ, ᱥᱟᱶᱛᱟ ᱮᱵᱷᱮᱱ ᱞᱮᱠᱟᱱᱟᱜ ᱜᱮ ᱢᱤᱫᱴᱟᱝ ᱫᱷᱚᱨᱚᱢ ᱨᱮᱱᱟᱜ ᱟᱹᱨᱤᱪᱟᱹᱞᱤ ᱞᱮᱠᱟᱛᱮ ᱞᱮ ᱠᱟᱹᱢᱤ ᱦᱚᱨᱟ ᱞᱮ ᱥᱟᱯᱲᱟᱣ ᱠᱟᱜᱼᱟ, ᱢᱚᱱᱮᱭᱮᱫᱟ ᱞᱮ᱾ ᱛᱚ ᱮᱵᱟᱨ ᱱᱚᱣᱟᱴᱟᱜ ᱛᱤᱱᱟᱹᱜᱴᱟ ᱪᱮᱫ ᱪᱤᱠᱟᱹᱜᱼᱟ, ᱚᱱᱟᱜᱮ ᱥᱟᱱᱟᱢ ᱫᱤᱥᱩᱣᱟᱹ ᱠᱚᱴᱷᱮᱱ ᱮᱵᱷᱮᱱᱚᱜ ᱞᱟᱹᱜᱤᱫ ᱥᱮ ᱢᱟᱨᱥᱟᱞᱚᱜ ᱞᱟᱹᱜᱤᱫ ᱛᱮᱜᱮ ᱱᱚᱣᱟ ᱛᱮᱦᱮᱧ ᱥᱟᱶᱛᱟ ᱮᱵᱷᱮᱱ ᱞᱮ ᱱᱤᱢᱚᱱᱛᱨᱚᱱ ᱠᱟᱫᱮ ᱥᱮ ᱤᱱᱵᱷᱟᱭᱤᱴ ᱠᱟᱫᱮᱭᱟᱞᱮ᱾ ᱡᱟᱭᱦᱳᱠ, ᱟᱭᱢᱟ ᱥᱟᱨᱦᱟᱣ᱾ ᱟᱸᱡᱚᱢ ᱥᱟᱸᱜᱮ ᱠᱮᱫ ᱵᱚᱱ ᱥᱟᱱᱟᱢ ᱫᱤᱥᱚᱢ ᱦᱚᱲ ᱥᱟᱶᱛᱟ ᱮᱵᱷᱮᱱ ᱱᱚᱰᱮ ᱥᱮᱴᱮᱨ ᱮᱱᱟᱭ ᱚᱠᱟ ᱞᱮᱠᱟᱨᱮ᱾ ᱛᱚ ᱜᱚᱢᱠᱮ, ᱢᱟᱥᱮ ᱛᱮᱦᱮᱧᱟᱜ ᱫᱤᱱ ᱨᱮ, ᱛᱮᱦᱮᱧᱟᱜ ᱢᱟᱦᱟ ᱨᱮ ᱪᱮᱫ ᱞᱮᱠᱟᱱ ᱠᱟᱹᱢᱤ ᱦᱚᱨᱟ ᱯᱮ ᱩᱰᱷᱟᱹᱣ ᱟᱠᱟᱜᱼᱟ ᱟᱨ ᱚᱠᱟ ᱞᱮᱠᱟ ᱯᱮ ᱞᱟᱦᱟ ᱤᱫᱤᱭᱮᱫᱼᱟ? ᱢᱟᱥᱮ ᱞᱟᱹᱭ ᱵᱮᱱ, ᱱᱚᱣᱟ ᱛᱮᱦᱮᱧᱟᱜ ᱠᱟᱹᱢᱤ ᱦᱚᱨᱟ ᱪᱮᱫ ᱠᱟᱱ ᱛᱟᱯᱮᱭᱟ? ᱦᱮᱸ, ᱛᱮᱦᱮᱧᱟᱜ ᱠᱟᱹᱢᱤ ᱦᱚᱨᱟ ᱫᱚ ᱠᱟᱱᱟ ᱥᱟᱶᱛᱟ ᱥᱮᱨᱣᱟ ᱞᱮᱠᱟᱛᱮ, ᱡᱩᱫᱤᱭᱳ ᱱᱚᱣᱟ ᱫᱚ ᱦᱩᱭᱩᱜ ᱠᱟᱱᱟ ᱮᱯᱨᱚᱠᱥ ᱠᱟᱱᱟ, ᱱᱚᱣᱟ ᱫᱚ ᱦᱩᱭᱩᱜ ᱠᱟᱱᱟ ᱠᱳᱱᱳ ᱴᱷᱟᱲᱚ ᱜᱚᱴᱟ ᱫᱚ ᱵᱟᱝ ᱠᱟᱱᱟ, ᱱᱚᱣᱟ ᱨᱤᱥᱟᱨᱪᱮᱵᱮᱞ᱾ ᱛᱚ ᱱᱚᱣᱟ ᱫᱚ ᱦᱩᱭᱩᱜ ᱠᱟᱱᱟ ᱛᱮᱦᱮᱧ ᱟᱵᱚᱣᱟᱜ ᱥᱟᱱᱛᱟᱲᱤ ᱞᱮᱠᱷᱟ ᱞᱮᱠᱟᱛᱮ 4524 ᱪᱚᱢᱯᱟᱵᱫᱚ ᱨᱮᱭᱟᱜ ᱛᱮᱦᱮᱧ ᱫᱟᱸᱥᱟᱭ ᱠᱩᱱᱟᱹᱢᱤ ᱢᱩᱞᱩᱜ 5 ᱢᱟᱦᱟ, 5 ᱢᱟᱹᱦᱤ, ᱛᱮᱦᱮᱧ ᱚᱛᱮ ᱢᱟᱦᱟ ᱦᱤᱞᱳᱜ ᱛᱮᱦᱮᱧ ᱫᱚᱠᱷᱤᱱᱰᱤ ᱟᱛᱳ ᱰᱤᱭᱟᱲᱟᱜ ᱠᱩᱨᱩᱢᱩᱴᱩ ᱛᱮ ᱛᱮᱦᱮᱧ ᱟᱞᱮ ᱫᱚᱠᱷᱤᱱᱰᱤ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱥᱟᱶᱛᱮ ᱵᱤᱨ ᱵᱚᱸᱜᱟ, ᱥᱮᱸᱫᱽᱨᱟ ᱵᱚᱸᱜᱟ, ᱡᱟᱦᱮᱨ ᱥᱟᱫᱷᱟᱣ ᱵᱮᱨᱮᱫ ᱥᱩᱥᱟᱹᱨ ᱠᱟᱹᱢᱤ ᱞᱮ ᱠᱚᱨᱟᱣ ᱦᱚᱨᱟ ᱟᱠᱟᱫᱼᱟ᱾ ᱢᱮᱱᱮᱫ ᱫᱚ ᱱᱚᱣᱟ ᱫᱚ ᱵᱟᱝ ᱠᱟᱱᱟ ᱡᱮ ᱥᱟᱫᱷᱟᱣ ᱵᱮᱨᱮᱫ ᱫᱚ ᱪᱮᱫ ᱞᱮᱠᱟᱱᱟᱜ, ᱡᱮ ᱢᱚᱲᱟ ᱥᱟᱫᱷᱟᱣ ᱥᱮ ᱢᱚᱲᱟ ᱪᱤᱭᱟᱹᱣ, ᱱᱚᱝᱠᱟᱱᱟᱜ ᱠᱟᱛᱷᱟ ᱫᱚ ᱵᱟᱝ ᱠᱟᱱᱟ᱾ ᱥᱟᱫᱷᱟᱣ ᱢᱚᱛᱞᱚᱵ ᱦᱩᱭᱩᱜ ᱠᱟᱱᱟ ᱡᱟᱜᱟᱣ, ᱡᱟᱜᱽᱨᱚᱛᱚ, ᱢᱟᱱᱮ ᱤᱱᱥᱯᱤᱨᱮᱥᱚᱱ᱾ ᱛᱚ ᱦᱚᱸᱜᱼᱚ ᱱᱤᱭᱟᱹ ᱞᱟᱹᱜᱤᱫ ᱜᱮ ᱛᱮᱦᱮᱧ ᱦᱚᱸ ᱟᱞᱮ ᱱᱚᱣᱟ ᱠᱟᱹᱢᱤ ᱦᱚᱨᱟ ᱞᱮ ᱥᱟᱯᱲᱟᱣ ᱟᱠᱟᱫᱟ᱾ ᱛᱚ ᱱᱚᱣᱟ ᱠᱟᱹᱢᱤ ᱦᱚᱨᱟ ᱨᱮ ᱛᱮᱦᱮᱧ ᱱᱚᱣᱟ ᱡᱟᱦᱮᱨ ᱫᱚ ᱟᱞᱮ ᱥᱮᱫᱟᱭ ᱠᱷᱚᱱᱟᱜ ᱜᱮ ᱛᱟᱦᱮᱸ ᱠᱟᱱ ᱛᱟᱞᱮᱭᱟ, ᱛᱤᱥᱚᱜ ᱠᱷᱚᱱ ᱛᱟᱦᱮᱸ ᱠᱟᱱᱟ ᱚᱱᱟ ᱫᱚ ᱵᱟᱞᱮ ᱵᱟᱲᱟᱭᱟ᱾ ᱦᱚᱸᱜᱼᱚᱭ ᱡᱮ ᱮᱥᱟᱜ ᱫᱟᱨᱮ ᱯᱮ ᱧᱮᱞᱮᱜᱼᱟ, ᱱᱚᱣᱟ ᱮᱥᱟᱜ ᱫᱟᱨᱮ ᱦᱚᱸ ᱟᱹᱰᱤ ᱥᱮᱫᱟᱭ ᱨᱮᱱᱟᱜ ᱜᱮ ᱠᱟᱱᱟ᱾ ᱛᱚ ᱱᱚᱣᱟ ᱨᱮᱱᱟᱜ ᱩᱢᱮᱨ ᱦᱚᱭᱛᱳ 100 ᱦᱩᱭ ᱦᱚᱸ ᱦᱩᱭ ᱫᱟᱲᱮᱭᱟᱜᱼᱟ᱾ ᱛᱚ ᱱᱚᱣᱟ ᱟᱞᱮ ᱠᱚᱝᱠᱨᱤᱴ ᱠᱚᱱᱥᱴᱨᱟᱠᱥᱚᱱ ᱞᱮ ᱠᱚᱨᱟᱣ ᱠᱟᱫᱟ᱾ ᱛᱮᱦᱮᱧ ᱱᱚᱣᱟ ᱠᱟᱹᱢᱤ ᱦᱚᱨᱟ ᱛᱮᱜᱮ ᱛᱮᱦᱮᱧ ᱵᱚᱸᱜᱟ ᱵᱩᱨᱩ ᱠᱚ ᱟᱹᱵᱽᱲᱤ ᱥᱟᱹᱵᱽᱲᱤ ᱠᱟᱱᱟ᱾ ᱛᱮᱦᱮᱧ ᱱᱟᱱᱟ ᱨᱚᱠᱚᱢ ᱢᱤᱥᱛᱨᱤ ᱠᱚ ᱞᱟᱜᱟᱣ ᱠᱟᱱᱟ, ᱦᱚᱲ ᱢᱤᱥᱛᱨᱤ, ᱫᱤᱠᱩ ᱢᱤᱥᱛᱨᱤ, ᱛᱮᱦᱮᱧ ᱟᱹᱵᱽᱲᱤ ᱥᱟᱹᱵᱽᱲᱤ ᱠᱟᱛᱮᱫ, ᱪᱷᱩᱭᱛᱟᱹ ᱠᱟᱛᱮᱫ, ᱱᱟᱱᱟ ᱨᱚᱠᱚᱢ ᱠᱟᱛᱮᱫ ᱜᱮ ᱟᱞᱮ ᱦᱚᱸ ᱯᱟᱨᱤᱥᱨᱚᱢᱤᱠ ᱞᱮ ᱮᱢ ᱠᱟᱫᱟ᱾ ᱱᱚᱣᱟ ᱫᱚ ᱚᱥᱩᱫᱽᱫᱷᱚ ᱠᱟᱱᱟ ᱵᱟᱝᱞᱟ ᱵᱷᱟᱥᱟ ᱛᱮᱫᱚ, ᱡᱮ ᱱᱚᱣᱟ ᱫᱚ ᱪᱷᱩᱭᱛᱟᱹ ᱠᱟᱱᱟ, ᱡᱮ ᱱᱚᱣᱟ ᱥᱤᱫᱽ ᱨᱩᱣᱟᱹᱲ ᱥᱮ ᱥᱟᱫᱷᱟᱣ ᱨᱩᱣᱟᱹᱲ ᱠᱟᱹᱢᱤ ᱦᱚᱨᱟ ᱜᱮ ᱛᱮᱦᱮᱧ ᱱᱟᱭᱠᱮ ᱵᱟᱵᱟ ᱛᱟᱞᱟᱛᱮ ᱟᱨ ᱫᱤᱥᱚᱢ ᱢᱟᱹᱡᱷᱤ ᱠᱚ, 22ᱴᱤ ᱢᱚᱣᱡᱟ ᱨᱮᱱ ᱢᱟᱹᱡᱷᱤ ᱠᱚ ᱥᱟᱹᱠᱷᱤ ᱥᱚᱵᱷᱟ ᱠᱟᱛᱮᱫ, ᱟᱨ ᱡᱟᱦᱟᱸᱭ ᱟᱵᱚ ᱫᱤᱥᱩᱣᱟᱹ ᱨᱮᱱ ᱜᱟᱹᱞᱩᱣᱟᱹ ᱛᱮᱦᱮᱧ ᱦᱚᱸ ᱩᱰᱷᱟᱹᱣ ᱞᱮᱠᱟ ᱛᱮᱠᱤᱱ ᱦᱤᱡᱩᱜ ᱠᱟᱱᱟ, ᱥᱤᱝᱨᱟᱹᱭ ᱥᱚᱨᱮᱱ ᱞᱚᱠᱠᱷᱚᱱ ᱢᱩᱨᱢᱩ, ᱩᱱᱠᱤᱱᱟᱜ ᱥᱟᱹᱠᱷᱤ ᱥᱚᱵᱷᱟ ᱛᱮ ᱛᱮᱦᱮᱧ ᱟᱞᱮ ᱱᱚᱣᱟ ᱥᱟᱹᱜᱩᱱ ᱠᱟᱹᱢᱤ ᱞᱮ ᱥᱟᱯᱲᱟᱣ ᱟᱠᱟᱫᱟ᱾ ᱛᱚ ᱟᱸᱡᱚᱢ ᱥᱟᱸᱜᱮ ᱠᱮᱫ ᱵᱚᱱ ᱥᱟᱱᱟᱢ ᱫᱤᱥᱚᱢ ᱦᱚᱲ ᱠᱚ, ᱛᱮᱦᱮᱧ ᱡᱟᱦᱟᱸ ᱫᱚ ᱡᱟᱦᱮᱨ ᱥᱟᱫᱷᱟᱣ ᱢᱮᱱ ᱫᱚ ᱛᱟᱦᱮᱸ ᱠᱟᱱ ᱜᱮᱭᱟ, ᱛᱤᱥ ᱫᱤᱱ ᱨᱮ ᱪᱚᱝ ᱱᱚᱣᱟ ᱫᱚᱠᱷᱤᱱᱰᱤ ᱟᱛᱳ ᱨᱮ ᱡᱟᱦᱮᱨ ᱠᱚ ᱛᱤᱸᱜᱤᱱ ᱞᱮᱜᱼᱟ, ᱡᱟᱦᱮᱨ ᱛᱟᱦᱮᱸ ᱠᱟᱱᱟ ᱟᱨ ᱦᱟᱯᱮᱱ ᱫᱤᱱ ᱦᱚᱸ ᱛᱟᱦᱮᱱᱟ᱾ ᱢᱮᱱᱠᱷᱟᱱ ᱛᱮᱦᱮᱧᱟᱜ ᱡᱟᱦᱟᱸ ᱠᱟᱹᱢᱤ ᱦᱚᱨᱟ, ᱡᱟᱦᱟᱸ ᱠᱚᱝᱠᱨᱤᱴ ᱢᱤᱫᱴᱮᱱ ᱠᱚ ᱵᱮᱱᱟᱣ ᱥᱟᱹᱛ ᱠᱮᱜᱼᱟ, ᱱᱚᱣᱟ ᱡᱟᱦᱮᱨ ᱨᱮᱱᱟᱜ ᱠᱟᱹᱢᱤ ᱦᱚᱨᱟ ᱨᱮ ᱟᱹᱰᱤ ᱩᱛᱟᱹᱨ ᱠᱟᱹᱢᱤ ᱞᱟᱹᱜᱤᱫ ᱛᱮ ᱟᱹᱰᱤ ᱩᱛᱟᱹᱨ ᱦᱚᱲ ᱠᱚ ᱛᱟᱦᱮᱸ ᱠᱟᱱᱟ, ᱢᱮᱱᱫᱚ ᱪᱷᱟᱹᱛᱤᱠ ᱦᱚᱸᱠᱚ ᱛᱟᱦᱮᱸ ᱠᱟᱱᱟ, ᱥᱟᱱᱛᱟᱲ ᱦᱚᱸᱠᱚ ᱛᱟᱦᱮᱸ ᱠᱟᱱᱟ᱾ ᱛᱚ ᱚᱱᱟ ᱡᱟᱦᱟᱸ ᱟᱵᱲᱤ ᱥᱟᱵᱲᱤ ᱞᱮᱱ, ᱱᱚᱣᱟ ᱱᱟᱯᱟᱭ ᱞᱟᱹᱜᱤᱫ, ᱱᱚᱣᱟ ᱪᱤᱠᱟᱹᱲ ᱞᱟᱹᱜᱤᱫ ᱛᱮ ᱱᱚᱣᱟ ᱠᱟᱹᱢᱤ ᱦᱚᱨᱟ ᱛᱮᱦᱮᱧ ᱠᱚ ᱡᱟᱦᱟᱸ ᱫᱚ ᱡᱟᱦᱮᱨ ᱥᱟᱫᱷᱟᱣ ᱞᱟᱹᱜᱤᱫ᱾ ᱟᱪᱪᱷᱟ ᱜᱚᱢᱠᱮ, ᱠᱟᱹᱴᱤᱡ ᱦᱟᱸᱜ ᱤᱧ ᱠᱩᱞᱤ ᱢᱮᱭᱟ, ᱟᱵᱚ ᱵᱚᱱ ᱧᱮᱞ ᱟᱠᱟᱫᱼᱟ ᱡᱮᱜᱮᱛ ᱡᱟᱠᱟᱛ ᱨᱮ ᱥᱮ ᱡᱟᱦᱟᱸ ᱫᱤᱥᱚᱢ ᱨᱮᱵᱚᱱ ᱧᱮᱞ ᱟᱠᱟᱫᱼᱟ, ᱟᱵᱚᱣᱟᱜ ᱡᱟᱦᱮᱨ ᱢᱟ ᱫᱷᱩᱵᱤ ᱜᱷᱟᱥ ᱞᱟᱛᱟᱨ ᱨᱮ ᱛᱟᱦᱮᱱᱟ᱾ ᱟᱫᱚᱢ ᱦᱚᱲ ᱫᱚ ᱵᱩᱡᱽ ᱦᱚᱸ ᱵᱟᱠᱚ ᱵᱩᱡᱟ ᱡᱮ ᱱᱚᱣᱟ ᱫᱚ ᱵᱟᱝᱢᱟ ᱡᱟᱦᱮᱨ ᱠᱟᱱᱟ ᱥᱮ ᱵᱚᱸᱜᱟ ᱵᱟᱝᱢᱟ ᱪᱤᱞᱤ ᱢᱮᱱᱟᱭᱟ᱾ ᱟᱨᱚ ᱵᱚᱪᱷᱚᱨ ᱫᱤᱱ ᱨᱮ ᱢᱤᱫ ᱫᱤᱱ ᱜᱟᱱ ᱠᱚ ᱪᱟᱞᱟᱜᱼᱟ, ᱚᱱᱟ ᱦᱚᱸ ᱵᱩᱡᱷᱟᱹᱜᱼᱟ ᱥᱮ ᱥᱟᱶᱛᱟ ᱵᱮᱱ ᱵᱩᱡᱟ, ᱵᱟᱝ ᱫᱚ ᱥᱳᱲᱮ ᱡᱚᱢ ᱞᱟᱹᱜᱤᱫ ᱜᱮᱠᱚ ᱪᱟᱞᱟᱜᱼᱟ, ᱵᱟᱠᱷᱟᱱ ᱮᱢᱱᱤ ᱫᱤᱱ ᱨᱮ ᱥᱩᱠ ᱨᱮ ᱫᱩᱠ ᱨᱮᱢᱟ ᱡᱟᱦᱮᱨ ᱦᱚᱸ ᱵᱟᱵᱚᱱ ᱦᱤᱨᱤᱭᱟᱜᱼᱟ᱾ ᱟᱨᱚ ᱵᱟᱝᱢᱟ ᱫᱤᱠᱩ ᱵᱚᱸᱜᱟ ᱪᱷᱟᱹᱛᱤᱠ ᱵᱚᱸᱜᱟ ᱥᱮᱫ ᱜᱮᱵᱚᱱ ᱪᱟᱞᱟᱜᱼᱟ, ᱢᱮᱱᱠᱷᱟᱱ ᱡᱟᱦᱮᱨ ᱨᱮ ᱟᱵᱚᱨᱮᱱ ᱡᱮᱦᱮᱛᱩ ᱡᱟᱦᱮᱨ ᱟᱭᱳ ᱢᱮᱱᱟᱭᱟ ᱥᱮ ᱡᱟᱦᱮᱨ ᱡᱟᱦᱟᱸ ᱛᱤᱱᱟᱹᱜ ᱵᱚᱸᱜᱟ ᱵᱩᱨᱩ ᱠᱚ ᱢᱮᱱᱟᱜ ᱠᱚᱣᱟ, ᱥᱟᱱᱟᱢ ᱠᱚ ᱟᱵᱚᱨᱮᱱ ᱡᱩᱫᱤ ᱢᱮᱱᱟᱜ ᱠᱚᱣᱟ, ᱢᱮᱱᱠᱷᱟᱱ ᱮᱱᱛᱮ ᱨᱮᱦᱚᱸ ᱡᱟᱦᱮᱨ ᱵᱟᱵᱚᱱ ᱦᱤᱨᱤᱭᱟᱜᱼᱟ᱾ ᱥᱳᱲᱮ ᱡᱚᱢ ᱞᱮᱠᱟ ᱵᱚᱪᱷᱚᱨ ᱫᱤᱱ ᱢᱤᱫ ᱫᱷᱟᱣ ᱵᱚᱱ ᱪᱟᱞᱟᱜᱼᱟ᱾ ᱢᱮᱱᱠᱷᱟᱱ ᱱᱚᱜᱼᱚᱭ ᱟᱹᱰᱤ ᱱᱟᱯᱟᱭ ᱠᱚᱝᱠᱨᱤᱴ ᱥᱟᱺᱦᱤᱡ ᱯᱮ ᱵᱮᱱᱟᱣ ᱠᱮᱜᱼᱟ, ᱱᱚᱣᱟ ᱨᱮᱠᱤ ᱥᱟᱶᱛᱟ ᱞᱚᱴᱚᱢᱟᱜ ᱠᱟᱱ ᱞᱮᱠᱟ ᱵᱩᱡᱷᱟᱹᱜ ᱠᱟᱱᱟ, ᱥᱮ ᱱᱚᱣᱟ ᱜᱮ ᱮᱠᱪᱩᱭᱮᱞᱤ ᱠᱟᱱ ᱛᱟᱵᱚᱱᱟ? ᱚᱲᱟᱜ ᱫᱩᱣᱟᱹᱨ ᱜᱷᱟᱨᱚᱸᱡᱽ ᱪᱮᱫ ᱞᱮᱠᱟ ᱵᱚᱱ ᱫᱚᱦᱚᱭᱟ, ᱱᱟᱯᱟᱭ ᱵᱚᱱ ᱛᱟᱦᱮᱱ ᱠᱟᱱᱟ, ᱪᱮᱫ ᱞᱮᱠᱟ ᱥᱚᱠᱛᱚ ᱵᱚᱱ ᱛᱟᱦᱮᱱ ᱠᱟᱱᱟ, ᱪᱤᱠᱟᱹᱲ, ᱚᱱᱠᱟ ᱜᱮ ᱱᱚᱣᱟ ᱦᱚᱸ ᱪᱤᱠᱟᱹᱲ ᱫᱚᱦᱚ ᱞᱮᱠᱷᱟᱱ ᱵᱮᱥᱚᱜᱼᱟ, ᱟᱵᱮᱱᱟᱜ ᱩᱭᱦᱟᱹᱨ ᱨᱮ? ᱦᱮᱸ, ᱟᱹᱞᱤᱧᱟᱜ ᱩᱭᱦᱟᱹᱨ ᱫᱚ ᱱᱚᱝᱠᱟ, ᱟᱹᱞᱤᱧᱟᱜ ᱩᱭᱦᱟᱹᱨ ᱫᱚ ᱮᱠᱞᱟ ᱫᱚ ᱵᱟᱝ ᱠᱟᱱᱟ, ᱢᱟᱹᱡᱷᱤ ᱵᱟᱵᱟ ᱩᱱᱤ ᱦᱮᱱᱟᱭ ᱛᱟᱞᱮᱭᱟ, ᱯᱟᱨᱟᱱᱤᱠ ᱵᱟᱵᱟ ᱦᱮᱱᱟᱭᱟ, ᱜᱚᱰᱮᱛ ᱵᱟᱵᱟ ᱦᱮᱱᱟᱭᱟ, ᱱᱟᱭᱠᱮ ᱵᱟᱵᱟ, ᱡᱚᱜᱽ ᱢᱟᱹᱡᱷᱤ ᱵᱟᱵᱟ, ᱢᱟᱯᱟᱧᱡᱤ ᱵᱟᱵᱟ ᱦᱮᱱᱟᱭᱟ᱾ ᱟᱞᱮ ᱱᱚᱝᱠᱟ ᱥᱟᱶᱛᱮ ᱫᱤᱥᱚᱢ ᱜᱟᱹᱞᱩᱣᱟᱹ ᱠᱚᱣᱟᱜ, ᱛᱮᱦᱮᱧ ᱫᱤᱥᱩᱣᱟᱹ ᱠᱚᱣᱟᱜ ᱛᱮᱦᱮᱧ ᱠᱩᱨᱩᱢᱩᱴᱩ ᱟᱹᱭᱩᱢᱟᱹᱱ ᱟᱠᱟᱱᱟ ᱡᱮ ᱟᱵᱚᱣᱟᱜ ᱫᱚ ᱫᱷᱩᱵᱤ ᱜᱷᱟᱥ ᱪᱮᱛᱟᱱ ᱨᱮ ᱡᱟᱦᱮᱨ, ᱮᱠᱷᱚᱱᱳ ᱫᱚ ᱫᱷᱩᱵᱤ ᱜᱷᱟᱥ ᱪᱮᱛᱟᱱ ᱨᱮᱜᱮ ᱦᱟᱥᱟ ᱥᱟᱞᱟᱜ ᱴᱨᱟᱱᱡᱮᱠᱥᱚᱱ ᱦᱮᱱᱟᱜᱼᱟ᱾ ᱟᱞᱮ ᱡᱟᱦᱮᱨ ᱞᱮ ᱥᱩᱱᱩᱢ ᱥᱤᱸᱫᱩᱨ ᱞᱮ ᱟᱬᱜᱚᱭᱮᱫᱟ, ᱚᱱᱟ ᱫᱚ ᱠᱤᱱᱛᱩ ᱚᱛ ᱦᱟᱥᱟ ᱥᱟᱞᱟᱜ ᱜᱮ ᱴᱨᱟᱱᱡᱮᱠᱥᱚᱱ ᱦᱮᱱᱟᱜᱼᱟ, ᱚᱸᱰᱮ ᱫᱚ ᱠᱚᱝᱠᱨᱤᱴ ᱫᱚ ᱵᱟᱹᱱᱩᱜᱼᱟ᱾ ᱛᱚ ᱦᱚᱸᱜᱼᱚ ᱱᱤᱝᱠᱟᱹᱱᱟᱜ ᱟᱞᱮᱭᱟᱜ ᱪᱤᱱᱛᱟᱹ ᱵᱷᱟᱵᱽᱱᱟ ᱡᱮ ᱛᱮᱦᱮᱧ ᱛᱳᱢᱟᱨ ᱦᱩᱭᱩᱜ ᱠᱟᱱᱟ ᱟᱵᱚᱣᱟᱜ ᱡᱟᱦᱮᱨ, ᱛᱮᱦᱮᱧ ᱮᱠᱪᱩᱭᱮᱞᱤ ᱟᱵᱚ ᱡᱟᱦᱮᱨ ᱨᱮᱵᱚᱱ ᱦᱤᱡᱩᱜᱼᱟ ᱪᱮᱫ ᱞᱟᱹᱜᱤᱫ? ᱟᱨ ᱡᱟᱦᱮᱨ ᱨᱮᱜᱮ ᱵᱟᱝ ᱵᱚᱱ ᱵᱚᱸᱜᱟ ᱵᱩᱨᱩᱜᱼᱟ ᱪᱮᱫ ᱞᱟᱹᱜᱤᱫ? ᱛᱚ ᱱᱚᱣᱟ ᱫᱚ ᱢᱤᱫᱴᱟᱝ ᱡᱩᱢᱤᱫ ᱫᱟᱲᱮ ᱠᱟᱱᱟ᱾ ᱟᱨ ᱱᱚᱣᱟ ᱫᱚ ᱢᱤᱫᱴᱟᱝ ᱪᱮᱫ ᱠᱟᱱᱟ? ᱢᱤᱫᱴᱟᱝ ᱦᱚᱲᱢᱚ, ᱡᱤᱣᱤ, ᱢᱚᱱᱮ ᱱᱟᱯᱟᱭ ᱱᱤᱨᱞᱟᱹ ᱯᱷᱟᱹᱨᱭᱟᱹ ᱫᱚᱦᱚ ᱞᱟᱹᱜᱤᱫ ᱛᱮ᱾ ᱛᱚ ᱟᱵᱚᱣᱟᱜ ᱡᱟᱦᱮᱨ ᱜᱮ ᱡᱩᱫᱤ ᱡᱚᱵᱚ ᱛᱷᱚᱵᱚ ᱛᱟᱦᱮᱸᱭᱮᱱ, ᱜᱟᱡᱟᱲ ᱛᱮ ᱞᱟᱴᱟ ᱯᱮᱨᱮᱡ ᱮᱱ, ᱛᱳᱢᱟᱨ ᱞᱮᱸᱰᱮᱫ ᱵᱩᱨᱩᱡ ᱛᱮ, ᱚᱸᱰᱮ ᱢᱟᱱᱮ ᱫᱟᱜ ᱥᱮᱫ ᱡᱚᱝ ᱛᱮ ᱡᱩᱫᱤ ᱥᱚᱜ ᱵᱚᱠᱚᱲ ᱪᱟᱵᱟᱭᱮᱱ, ᱛᱟᱦᱚᱞᱮ ᱟᱵᱚ ᱫᱚ ᱚᱸᱰᱮ ᱪᱟᱞᱟᱣ ᱠᱟᱛᱮᱫ ᱚᱠᱟ ᱞᱮᱠᱟᱨᱮ ᱥᱩᱞᱩᱠ ᱱᱤᱨᱟᱹᱭ ᱟᱨ ᱛᱳᱢᱟᱨ ᱦᱩᱭᱩᱜ ᱠᱟᱱᱟ ᱯᱷᱟᱹᱨᱭᱟᱹ ᱵᱚᱱ ᱛᱟᱦᱮᱱᱟ? ᱛᱚ ᱚᱱᱟ ᱞᱟᱹᱜᱤᱫ ᱛᱮ ᱛᱮᱦᱮᱧ ᱠᱚᱝᱠᱨᱤᱴ ᱠᱚᱱᱥᱴᱨᱟᱠᱥᱚᱱ ᱞᱮ ᱠᱚᱨᱟᱣ ᱠᱟᱫᱟ᱾ ᱱᱚᱣᱟ ᱫᱚ ᱱᱤᱛᱚᱜ ᱫᱚ ᱱᱟᱣᱟ ᱧᱮᱞᱚᱜ ᱠᱟᱱ ᱨᱮᱦᱚᱸ, ᱦᱟᱯᱮᱱ ᱫᱤᱱ ᱞᱟᱹᱜᱤᱫ ᱱᱚᱣᱟ ᱜᱮ ᱵᱮᱦᱛᱟᱨ ᱠᱟᱱᱟ ᱞᱮ ᱢᱚᱱᱮ ᱠᱮᱜᱼᱟ᱾ ᱪᱮᱫᱟᱜ ᱥᱮ ᱱᱚᱣᱟ ᱫᱚ ᱥᱟᱯᱷᱟ ᱥᱩᱛᱨᱟᱹ ᱡᱚᱛᱚ ᱵᱚᱱ ᱛᱟᱦᱮᱱᱟ᱾ ᱡᱟᱦᱮᱨ ᱠᱷᱚᱱᱟᱜ ᱜᱮ ᱢᱤᱫᱴᱟᱝ ᱦᱟᱭ ᱢᱟᱥ ᱞᱟᱭᱤᱴ ᱛᱟᱦᱮᱱ ᱢᱟ, ᱚᱸᱰᱮ ᱠᱷᱚᱱᱟᱜ ᱜᱮ ᱯᱟᱣᱟᱨ ᱥᱴᱮᱥᱚᱱ ᱠᱟᱱᱟ ᱚᱱᱟ ᱫᱚ, ᱚᱸᱰᱮ ᱠᱷᱚᱱᱟᱜ ᱜᱮ ᱞᱟᱭᱤᱴ ᱮ ᱯᱷᱳᱠᱟᱥᱟᱭ, ᱪᱮᱫ ᱜᱮ ᱜᱚᱴᱟ ᱟᱛᱳ ᱜᱚᱴᱟ ᱰᱤ ᱪᱷᱤᱴᱠᱟᱹᱜᱼᱟ᱾ ᱛᱟᱦᱚᱞᱮ ᱡᱟᱦᱮᱨ ᱫᱚ ᱟᱵᱚᱣᱟᱜ ᱱᱚᱣᱟ ᱫᱚ ᱯᱟᱣᱟᱨ ᱯᱚᱭᱮᱱᱴ ᱠᱟᱱᱟ᱾ ᱪᱮᱫ ᱯᱟᱣᱟᱨ ᱯᱚᱭᱮᱱᱴ ᱠᱟᱱᱟ? ᱥᱯᱤᱨᱤᱪᱩᱣᱟᱞ ᱯᱟᱣᱟᱨ ᱯᱚᱭᱮᱱᱴ ᱠᱟᱱᱟ᱾ ᱱᱚᱣᱟ ᱯᱟᱣᱟᱨ ᱯᱚᱭᱮᱱᱴ ᱡᱩᱫᱤ ᱱᱟᱯᱟᱭ ᱛᱟᱦᱮᱱ ᱢᱟ, ᱱᱚᱣᱟ ᱯᱟᱣᱟᱨ ᱯᱚᱭᱮᱱᱴ ᱡᱩᱫᱤ ᱡᱷᱟᱞᱠᱟᱜ ᱢᱟ, ᱱᱚᱣᱟ ᱯᱟᱣᱟᱨ ᱯᱚᱭᱮᱱᱴ ᱡᱩᱫᱤ ᱢᱟᱨᱥᱟᱞᱚᱜ ᱢᱟ, ᱛᱟᱦᱚᱞᱮ ᱟᱵᱚᱣᱟᱜ ᱟᱛᱳ ᱚᱲᱟᱜ ᱵᱟᱠᱷᱳᱞ ᱦᱚᱸ ᱢᱟᱨᱥᱟᱞ ᱛᱟᱦᱮᱱᱟ, ᱨᱤᱞᱟᱹᱢᱟᱞᱟ ᱛᱟᱦᱮᱱᱟ, ᱱᱟᱯᱟᱭ ᱛᱟᱦᱮᱱᱟ, ᱯᱷᱟᱹᱨᱭᱟᱹ ᱛᱟᱦᱮᱱᱟ᱾ ᱱᱚᱰᱮ ᱥᱮᱛᱟᱜ ᱟᱹᱭᱩᱵ ᱵᱚᱱ ᱡᱚᱠᱷᱚᱱ ᱵᱚᱱ ᱦᱤᱡᱩᱜᱼᱟ, ᱥᱟᱞᱮ ᱠᱮ ᱥᱟᱞᱮ ᱡᱚᱠᱷᱚᱱ ᱵᱚᱱ ᱦᱤᱡᱩᱜᱼᱟ, ᱪᱟᱸᱫᱳ ᱠᱮ ᱪᱟᱸᱫᱳ ᱡᱟᱦᱮᱨ ᱫᱩᱲᱩᱵ ᱡᱚᱠᱷᱚᱱ ᱵᱚᱱ ᱦᱤᱡᱩᱜᱼᱟ, ᱦᱟᱯᱛᱟ ᱠᱮ ᱦᱟᱯᱛᱟ ᱡᱚᱠᱷᱚᱱ ᱡᱟᱦᱮᱨ ᱫᱩᱲᱩᱵ ᱵᱚᱱ ᱦᱤᱡᱩᱜᱼᱟ, ᱱᱚᱣᱟ ᱧᱮᱞ ᱠᱟᱛᱮ, ᱱᱚᱣᱟ ᱨᱮᱱᱟᱜ ᱥᱟᱯᱷᱟ ᱥᱩᱛᱨᱟᱹ ᱧᱮᱞ ᱠᱟᱛᱮ ᱟᱵᱚᱣᱟᱜ ᱢᱚᱱᱮᱨᱮ ᱢᱤᱫᱴᱟᱝ ᱤᱱᱥᱯᱟᱭᱟᱨ ᱢᱟᱱᱮ ᱛᱮᱭᱟᱨᱚᱜᱼᱟ, ᱢᱟᱱᱮ ᱮᱠᱴᱤᱵᱷᱤᱴᱤ, ᱚᱞᱨᱮᱰᱤ ᱯᱚᱡᱤᱴᱤᱵᱷ ᱮᱠᱴᱤᱵᱷᱤᱴᱤ ᱦᱤᱡᱩᱜᱼᱟ᱾ ᱛᱟᱦᱚᱞᱮ ᱱᱚᱣᱟ ᱟᱵᱚᱣᱟᱜ ᱥᱟᱶ ᱥᱟᱶᱛᱮ ᱥᱟᱪᱟᱨᱟᱜ ᱟᱵᱚᱣᱟᱜ ᱡᱟᱦᱟᱸ ᱯᱚᱨᱤᱵᱮᱥ, ᱚᱱᱟ ᱦᱚᱸ ᱱᱟᱯᱟᱭᱚᱜᱼᱟ, ᱱᱤᱨᱞᱟᱹᱜᱼᱟ, ᱟᱵᱚᱣᱟᱜ ᱚᱲᱟᱜ ᱫᱩᱣᱟᱹᱨ ᱦᱚᱸ ᱯᱷᱟᱹᱨᱭᱟᱹᱜᱼᱟ᱾ ᱛᱚ ᱫᱤᱠᱩ ᱵᱚᱸᱜᱟ ᱠᱚ ᱱᱤᱛᱚᱜ ᱡᱟᱦᱟᱸᱭ ᱠᱚ ᱚᱨᱥᱚᱝ ᱠᱚ ᱪᱟᱞᱟᱜ ᱠᱟᱱᱟ, ᱱᱚᱣᱟ ᱫᱚ ᱤᱧᱟᱹᱜ ᱦᱚᱸ ᱥᱮᱫᱟᱭ ᱫᱚ ᱛᱟᱦᱮᱸ ᱠᱟᱱᱟ ᱫᱤᱠᱩ ᱚᱨᱥᱚᱝ, ᱠᱤᱱᱛᱩ ᱱᱚᱣᱟ ᱫᱚ ᱦᱟᱯᱮᱱ ᱫᱤᱱ ᱨᱮ ᱜᱩᱨᱩ ᱟᱸᱜᱚᱪ ᱞᱟᱹᱜᱤᱫ, ᱫᱷᱚᱨᱚᱢ ᱟᱸᱜᱚᱪ ᱞᱟᱹᱜᱤᱫ, ᱫᱷᱚᱨᱚᱢᱮᱢ ᱟᱸᱜᱚᱪ ᱞᱮᱠᱷᱟᱡ, ᱜᱩᱨᱩᱢ ᱩᱭᱦᱟᱹᱨ ᱞᱮᱠᱷᱟᱡ, ᱜᱩᱨᱩ ᱢᱚᱛᱞᱚᱵ ᱚᱠᱚᱭ? ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ᱾ ᱩᱱᱤ ᱫᱚ ᱱᱤᱛᱚᱜ ᱜᱩᱨᱩ ᱫᱚ ᱵᱟᱝ ᱠᱟᱱᱟᱭ, ᱱᱩᱭ ᱫᱚ ᱠᱚᱞᱤ ᱨᱤᱱᱤᱡ ᱥᱨᱮᱥᱴᱷᱚ ᱥᱚᱨᱵᱚᱥᱮᱥ ᱜᱩᱨᱩ ᱠᱟᱱᱟᱭ᱾ ᱟᱨ ᱥᱚᱨᱵᱚᱥᱨᱮᱥᱴᱷᱚ ᱜᱩᱨᱩ ᱫᱚ ᱛᱟᱦᱮᱸ ᱠᱟᱱᱟᱭ ᱡᱟᱦᱟᱸᱭ, ᱦᱟᱹᱱᱤ ᱫᱚ ᱫᱷᱚᱨᱚᱢ ᱜᱩᱨᱩ ᱢᱟᱨᱟᱝ ᱵᱩᱨᱩ ᱥᱤᱧ ᱪᱟᱸᱫᱚ, ᱡᱟᱦᱟᱸᱭ ᱟᱹᱭᱩᱨ ᱞᱟᱜ ᱵᱚᱱᱟᱭ᱾ ᱦᱟᱱᱟ ᱦᱤᱦᱤᱲᱤ ᱯᱤᱯᱤᱲᱤ ᱠᱷᱚᱱ ᱦᱟᱨᱛᱟ ᱵᱩᱨᱩ ᱥᱟᱥᱟᱝ ᱵᱮᱰᱟ, ᱮᱠᱵᱟᱨᱮ ᱪᱮᱬᱮ ᱥᱤᱨᱜᱚᱡ ᱡᱟᱹᱱᱩᱢ ᱫᱷᱩᱛ, ᱦᱚᱦᱞᱚ ᱯᱚᱯᱞᱚ ᱞᱮᱠᱟᱛᱮ, ᱠᱷᱟᱭ ᱫᱩᱣᱟᱹᱨ ᱵᱟᱭ ᱫᱩᱣᱟᱹᱨ ᱞᱮᱠᱟᱛᱮ ᱡᱟᱦᱟᱸ ᱥᱤᱧᱚᱛ ᱫᱤᱥᱚᱢ ᱨᱮᱵᱚᱱ ᱥᱮᱴᱮᱨ ᱟᱠᱟᱱᱟ, ᱡᱟᱦᱟᱸᱭ ᱥᱚᱛᱚᱜ ᱞᱟᱜ ᱵᱚᱱᱟᱭ ᱡᱟᱱᱟᱢ ᱠᱷᱚᱱᱟᱜ ᱮᱠᱵᱟᱨᱮ ᱜᱩᱡᱩᱜ ᱯᱚᱨᱡᱚᱱᱛᱚ, ᱦᱟᱹᱱᱤ ᱜᱮ ᱢᱟᱨᱟᱝ ᱵᱩᱨᱩ, ᱦᱟᱹᱱᱤ ᱜᱮ ᱫᱷᱚᱨᱚᱢ ᱜᱩᱨᱩ, ᱦᱟᱹᱱᱤ ᱜᱮ ᱰᱟᱦᱟᱨ, ᱦᱟᱹᱱᱤ ᱜᱮ ᱮᱠᱢᱟᱛᱨᱚ ᱯᱚᱛ, ᱟᱵᱚᱣᱟᱜ ᱵᱟᱧᱪᱟᱣ ᱫᱚᱦᱚ ᱨᱮᱱᱟᱜ ᱮᱠᱢᱟᱛᱨᱚ ᱰᱟᱦᱟᱨ ᱠᱟᱱᱟ ᱩᱱᱤ ᱜᱮ, ᱩᱱᱤ ᱫᱚ ᱢᱟᱨᱟᱝ ᱵᱩᱨᱩ ᱠᱟᱱᱟᱭ᱾ ᱟᱨ ᱱᱤᱛᱚᱜ ᱡᱟᱦᱟᱸᱭ ᱜᱩᱨᱩ ᱠᱟᱱᱟᱭ, ᱦᱟᱹᱱᱤ ᱫᱚ ᱫᱷᱚᱨᱚᱢ ᱜᱩᱨᱩ ᱠᱟᱱᱟᱭ, ᱦᱟᱹᱱᱤ ᱫᱚ ᱥᱚᱨᱵᱚᱥᱨᱮᱥᱴᱷᱚ ᱟᱨ ᱥᱚᱨᱵᱚᱥᱮᱥ ᱜᱩᱨᱩ ᱫᱚ ᱡᱟᱦᱟᱸᱭ ᱱᱤᱛᱚᱜ ᱮ ᱡᱟᱱᱟᱢ ᱞᱮᱱᱟᱭ, ᱮᱠᱷᱚᱱ ᱚᱱᱠᱟᱱ ᱜᱩᱨᱩ ᱫᱚ ᱤᱧᱟᱹᱜ ᱫᱚ ᱫᱮᱠᱷᱟᱣ ᱵᱟᱹᱱᱩᱜᱼᱟ, ᱮᱠᱷᱚᱱᱳ ᱯᱚᱨᱡᱚᱱᱛᱚ ᱵᱟᱹᱧ ᱧᱮᱞ ᱟᱠᱟᱫ ᱠᱚᱣᱟ᱾ ᱚᱞ ᱜᱩᱨᱩ, ᱩᱱᱤ ᱫᱚ ᱦᱩᱭᱩᱜ ᱠᱟᱱᱟᱭ ᱜᱩᱨᱩ ᱜᱚᱢᱠᱮ ᱠᱟᱱᱟᱭ᱾ ᱱᱤᱛᱚᱜ ᱡᱟᱦᱟᱸ ᱠᱚᱞᱤ ᱡᱩᱜᱽ ᱨᱮᱱ ᱜᱩᱨᱩ ᱦᱮᱱᱟᱜ ᱠᱚᱣᱟ, ᱦᱟᱹᱱᱠᱩᱭᱤᱡ ᱜᱚᱢᱠᱮ ᱠᱟᱱᱟᱭ, ᱦᱟᱹᱱᱤ ᱜᱩᱨᱩ ᱠᱚᱭᱤᱡ ᱜᱚᱢᱠᱮ ᱠᱟᱱᱟᱭ᱾ ᱛᱮᱦᱮᱧ ᱱᱩᱭ ᱜᱩᱨᱩ ᱜᱚᱢᱠᱮ, ᱱᱩᱭ ᱚᱠᱚᱭᱮ ᱟᱸᱜᱚᱪ ᱟᱠᱟᱫᱮᱭᱟᱭ, ᱚᱠᱚᱭᱮ ᱪᱤᱨᱜᱟᱹᱞ ᱟᱠᱟᱫᱮᱭᱟᱭ, ᱚᱱᱟᱜᱮ ᱟᱹᱞᱤᱧ ᱢᱟᱹᱡᱷᱤ ᱵᱟᱵᱟᱣᱟᱜ ᱠᱩᱨᱩᱢᱩᱴᱩ ᱫᱤᱥᱟᱹ, ᱡᱮ ᱟᱵᱚᱣᱟᱜ ᱦᱩᱭᱩᱜ ᱠᱟᱱᱟ ᱫᱷᱚᱨᱚᱢ ᱯᱮᱲᱮ ᱨᱮ, ᱯᱨᱚᱛᱛᱮᱠᱴᱤ ᱚᱲᱟᱜ ᱨᱮ ᱫᱷᱚᱨᱚᱢ ᱯᱮᱲᱮ ᱦᱮᱱᱟᱜᱼᱟ᱾ ᱚᱱᱟ ᱫᱷᱚᱨᱚᱢ ᱯᱮᱲᱮ ᱨᱮ ᱫᱷᱚᱨᱚᱢ ᱧᱩᱛᱩᱢ ᱛᱮ ᱥᱟᱨᱡᱚᱢ ᱰᱟᱹᱨᱣᱟᱹ ᱥᱮ ᱥᱟᱨᱡᱚᱢ ᱫᱟᱨᱮ ᱵᱚᱱ ᱨᱚᱦᱚᱭ ᱢᱟ᱾ ᱟᱨ ᱚᱲᱟᱜ ᱠᱮ ᱚᱲᱟᱜ ᱟᱵᱚᱨᱮᱱ ᱵᱚᱸᱜᱟ ᱵᱩᱨᱩᱣᱟᱜ ᱨᱩᱯ ᱫᱚ ᱵᱟᱹᱱᱩᱜ, ᱩᱱᱤ ᱜᱩᱨᱩ ᱜᱚᱢᱠᱮᱭᱟᱜ ᱪᱤᱛᱟᱹᱨ ᱵᱚᱱ ᱫᱚᱦᱚᱭ ᱢᱟ, ᱠᱟᱨᱚᱱ ᱩᱱᱤᱜᱮ ᱰᱟᱦᱟᱨᱮ ᱩᱫᱩᱜ ᱟᱢᱟᱭ᱾ ᱦᱮᱸ ᱥᱮ? ᱢᱟᱱᱮ ᱥᱚᱝᱥᱠᱨᱤᱛ ᱛᱮ ᱢᱤᱫᱴᱟᱝ ᱦᱮᱱᱟᱜᱼᱟ, ᱜᱩᱨᱩ ᱫᱷᱚᱨᱢᱚ, ᱜᱩᱨᱩ ᱯᱚᱨᱚᱢᱚ ᱫᱷᱚᱨᱢᱚ, ᱵᱚᱢᱵᱟ ᱵᱤᱥᱱᱩ ᱢᱚᱦᱮᱥᱥᱚᱨ ᱩᱱᱠᱩ ᱨᱮᱱ ᱦᱮᱱᱟᱜ ᱠᱚᱣᱟ, ᱩᱱᱠᱩ ᱨᱮᱱ ᱜᱩᱨᱩ᱾ ᱟᱵᱚᱭᱤᱡ ᱫᱚ ᱠᱤᱱᱛᱩ ᱢᱟᱨᱟᱝ ᱵᱩᱨᱩ ᱦᱮᱱᱟᱭᱟ᱾ ᱟᱨ ᱠᱚᱞᱤ ᱡᱩᱜᱽ ᱨᱤᱱᱤᱡ ᱥᱮᱥ ᱜᱩᱨᱩ ᱥᱮᱫ, ᱢᱟᱱᱮ ᱱᱤᱛᱚᱜ ᱡᱟᱦᱟᱸᱭ ᱧᱮᱞ ᱧᱟᱢ ᱞᱮᱱᱟ ᱚᱞ ᱜᱩᱨᱩ, ᱩᱱᱤᱜᱮ ᱜᱩᱨᱩ, ᱩᱱᱤ ᱵᱚᱱ ᱥᱚᱨᱚᱱᱟᱭ ᱠᱷᱟᱡ ᱜᱮ ᱛᱮᱦᱮᱧ ᱰᱟᱦᱟᱨ ᱫᱤᱥᱟᱹᱜᱼᱟ᱾ ᱛᱚᱵᱮ ᱵᱷᱩᱞ ᱵᱟᱹᱲᱤᱡ ᱦᱩᱭ ᱫᱟᱲᱮᱭᱟᱜᱼᱟ ᱥᱩᱥᱟᱹᱨ ᱠᱟᱹᱢᱤ ᱨᱮ᱾ ᱥᱩᱥᱟᱹᱨ ᱢᱚᱛᱞᱚᱵ ᱪᱮᱫ? ᱥᱚᱝᱥᱠᱟᱨ᱾ ᱥᱩᱥᱟᱹᱨ ᱢᱚᱛᱞᱚᱵ ᱥᱚᱝᱥᱠᱟᱨ᱾ ᱢᱤᱫᱴᱟᱝ ᱯᱩᱠᱷᱨᱤ ᱜᱷᱟᱥ ᱛᱮ ᱯᱮᱨᱮᱡ ᱞᱮᱱᱠᱷᱟᱱ, ᱡᱮ ᱦᱟᱥᱟ ᱛᱮ ᱯᱮᱨᱮᱡ ᱞᱮᱱᱠᱷᱟᱱ ᱪᱤᱠᱟᱹᱭᱟᱠᱚ? ᱚᱱᱟ ᱫᱚ MGNREG ᱠᱟᱹᱢᱤ ᱛᱮᱠᱚ ᱥᱚᱝᱥᱠᱟᱨᱟ, ᱢᱟᱱᱮ ᱚᱱᱟ ᱫᱚᱠᱚ ᱥᱩᱥᱟᱹᱨ ᱫᱟ ᱥᱟᱱᱛᱟᱲᱤ ᱵᱷᱟᱥᱟ ᱛᱮᱫᱚ᱾ ᱱᱚᱝᱠᱟ ᱜᱮ ᱟᱵᱚᱣᱟᱜ ᱥᱟᱶᱛᱟ ᱚᱲᱟᱜ ᱨᱮ ᱡᱟᱦᱟᱸ ᱠᱟᱹᱢᱤ ᱠᱚ ᱦᱮᱱᱟᱜᱼᱟ, ᱚᱱᱟ ᱟᱞᱮ ᱞᱮ ᱥᱩᱥᱟᱹᱨ ᱫᱟ᱾ ᱦᱤᱨᱤᱡ ᱯᱟᱹᱥᱤ ᱮᱛᱚᱢ ᱠᱚᱭ ᱦᱩᱭ ᱫᱟᱲᱮᱭᱟᱜᱼᱟ᱾ ᱛᱚ ᱟᱸᱡᱚᱢ ᱥᱟᱸᱜᱮ ᱠᱮᱫ ᱵᱚᱱ ᱥᱟᱱᱟᱢ ᱫᱤᱥᱚᱢ ᱦᱚᱲ ᱠᱚ, ᱟᱹᱰᱤ ᱵᱮᱥ, ᱟᱹᱰᱤ ᱱᱟᱯᱟᱭ ᱩᱭᱦᱟᱹᱨ ᱵᱷᱟᱵᱽᱱᱟ ᱟᱛᱮᱫ ᱱᱚᱣᱟ ᱫᱚᱠᱠᱷᱤᱱᱰᱤ ᱟᱛᱳ ᱨᱮᱱ ᱢᱟᱹᱡᱷᱤ ᱦᱚᱯᱚᱱ ᱠᱚ ᱥᱮ ᱢᱟᱹᱡᱷᱤ ᱫᱟᱯᱟᱞ ᱨᱮᱱ ᱛᱟᱲᱟ ᱯᱷᱟᱹᱠᱲᱟᱹᱜ ᱡᱟᱦᱟᱸ ᱛᱤᱱᱟᱹᱜ ᱢᱮᱱᱟᱜ ᱠᱚᱣᱟ, ᱥᱟᱱᱟᱢ ᱠᱚ ᱟᱹᱰᱤ ᱵᱮᱥ ᱠᱚ ᱠᱟᱹᱢᱤ ᱠᱟᱱᱟ᱾ ᱢᱮᱱᱫᱚ ᱥᱟᱶᱛᱟ ᱮᱵᱷᱮᱱ ᱦᱚᱸ ᱛᱩᱢᱟᱹᱞᱮᱜᱼᱟ ᱫᱤᱥᱚᱢ ᱡᱟᱠ ᱨᱮ, ᱢᱮᱱᱠᱷᱟᱱ ᱟᱢ ᱵᱮᱞᱟ ᱫᱚ, ᱢᱟᱹᱱᱢᱤ ᱵᱮᱞᱟ ᱫᱚᱢ ᱛᱟᱦᱮᱱᱟ ᱯᱟᱠᱟ ᱫᱚᱞᱟᱱ ᱨᱮ, ᱢᱟᱹᱱᱢᱤ ᱵᱮᱞᱟ ᱫᱚᱢ ᱪᱟᱞᱟᱜᱼᱟ ᱩᱰᱟᱹᱱ ᱜᱟᱹᱰᱤ ᱨᱮ, ᱢᱮᱱᱠᱷᱟᱱ ᱟᱵᱚᱨᱮᱱ ᱡᱟᱦᱟᱸᱭ ᱵᱚᱸᱜᱟ ᱵᱩᱨᱩ, ᱡᱟᱦᱟᱸᱭ ᱟᱢᱮ ᱵᱟᱧᱪᱟᱣ ᱢᱮᱭᱟ, ᱩᱱᱤ ᱫᱚᱢ ᱫᱚᱦᱚ ᱠᱟᱭᱟ ᱫᱷᱩᱵᱤ ᱜᱷᱟᱥ ᱞᱟᱛᱟᱨ ᱨᱮ, ᱚᱱᱟ ᱰᱷᱚᱸᱰᱟ ᱵᱩᱥᱩᱵ ᱨᱮ, ᱥᱮ ᱚᱱᱟ ᱞᱟᱴᱟ ᱜᱟᱡᱟᱲ ᱨᱮ᱾ ᱛᱚ ᱱᱚᱣᱟ ᱞᱮᱠᱟᱛᱮ ᱱᱚᱣᱟ ᱫᱚᱠᱠᱷᱤᱱ ᱟᱛᱳ ᱨᱮᱱ ᱢᱟᱹᱡᱷᱤ ᱦᱚᱯᱚᱱ ᱠᱚ ᱡᱟᱦᱟᱸ ᱛᱤᱱᱟᱹᱜ ᱢᱮᱱᱟᱜ ᱠᱚᱣᱟ, ᱟᱹᱰᱤ ᱱᱟᱯᱟᱭ ᱩᱭᱦᱟᱹᱨ, ᱠᱮᱴᱮᱡ ᱩᱭᱦᱟᱹᱨ ᱥᱟᱶᱛᱟ ᱮᱵᱷᱮᱱᱮ ᱢᱚᱱᱮᱭᱮᱜᱼᱟ ᱡᱮ ᱱᱚᱝᱠᱟ ᱜᱮ ᱪᱤᱠᱟᱹᱲ ᱪᱷᱤᱢ ᱪᱷᱟᱢ ᱟᱵᱚ ᱡᱮᱢᱚᱱ ᱚᱲᱟᱜ ᱜᱷᱟᱨᱚᱸᱡᱽ ᱨᱮᱵᱚᱱ ᱛᱟᱦᱮᱱ ᱠᱟᱱᱟ, ᱚᱱᱠᱟ ᱜᱮ ᱡᱮᱢᱚᱱ ᱡᱟᱦᱮᱨ ᱦᱚᱸ ᱱᱚᱝᱠᱟ ᱥᱟᱯᱷᱟ ᱥᱩᱛᱨᱟ, ᱱᱚᱝᱠᱟ ᱱᱟᱯᱟᱭ ᱛᱟᱦᱮᱱ ᱛᱟᱵᱚᱱ ᱢᱟ᱾ ᱱᱚᱝᱠᱟ ᱡᱩᱫᱤ ᱥᱟᱱᱟᱢᱟᱜ ᱡᱟᱭᱜᱟ ᱨᱮ ᱧᱮᱞᱚᱜ ᱛᱟᱵᱚᱱᱟ, ᱡᱟᱦᱟᱸ ᱞᱮᱠᱟ ᱵᱚᱱ ᱧᱮᱞ ᱟᱠᱟᱫᱼᱟ, ᱪᱷᱟᱹᱛᱤᱠ ᱡᱟᱹᱛᱤ ᱠᱚᱦᱚᱸ ᱠᱚ ᱢᱮᱱᱟ ᱡᱮ ᱩᱱᱠᱩ ᱨᱮᱱ ᱫᱚ ᱪᱤᱞᱤ ᱦᱚᱸ ᱵᱟᱹᱱᱩᱜ ᱠᱚᱣᱟ, ᱵᱚᱸᱜᱟ ᱦᱚᱸ ᱵᱟᱹᱱᱩᱜᱼᱟ, ᱪᱮᱫ ᱦᱚᱸ ᱵᱟᱹᱱᱩᱜᱼᱟ᱾ ᱵᱟᱥᱛᱚᱵ ᱟᱵᱚ ᱫᱚ ᱯᱨᱟᱠᱨᱤᱛᱤᱠ ᱯᱩᱡᱟᱹᱨᱤ ᱠᱟᱱᱟ ᱵᱚᱱ, ᱢᱮᱱᱠᱷᱟᱱ ᱡᱟᱦᱟᱸ ᱡᱟᱭᱜᱟ ᱨᱮᱵᱚᱱ ᱯᱩᱡᱟᱹᱭᱟ, ᱚᱱᱟ ᱦᱚᱸ ᱧᱮᱞᱚᱜ ᱢᱟ ᱡᱮ ᱚᱱᱟ ᱡᱟᱭᱜᱟ ᱨᱮ ᱵᱟᱝᱢᱟ ᱟᱵᱚᱣᱟᱜ ᱢᱤᱫᱴᱮᱱ ᱡᱟᱭᱜᱟ ᱠᱟᱱ ᱛᱟᱵᱚᱱᱟ, ᱵᱚᱸᱜᱟ ᱛᱷᱟᱱ ᱠᱟᱱ ᱛᱟᱵᱚᱱᱟ᱾ ᱢᱮᱱᱠᱷᱟᱱ ᱱᱚᱜᱼᱚᱭ ᱡᱟᱦᱟᱸ ᱧᱮᱞᱚᱜ ᱠᱟᱱᱟ ᱱᱟᱯᱟᱭ ᱥᱟᱺᱦᱤᱡ, ᱱᱚᱣᱟ ᱜᱮ ᱟᱹᱰᱤ ᱢᱟᱨᱟᱝ ᱟᱵᱚᱣᱟᱜ ᱟᱭᱰᱮᱱᱴᱤᱴᱤ ᱥᱮ ᱩᱯᱨᱩᱢ ᱠᱟᱱᱟ᱾ ᱱᱚᱣᱟ ᱫᱚᱠᱠᱷᱤᱱᱰᱤ ᱟᱹᱛᱩ ᱨᱮᱱᱟᱜ ᱩᱭᱦᱟᱹᱨ ᱵᱷᱟᱵᱽᱱᱟ ᱥᱚᱨᱮᱥ ᱜᱮᱭᱟ ᱢᱮᱱᱛᱮ ᱥᱟᱶᱛᱟ ᱮᱵᱷᱮᱱᱮ ᱛᱩᱢᱟᱹᱞ ᱨᱟᱠᱟᱵ ᱟᱵᱚᱱ ᱠᱟᱱᱟ᱾ ᱛᱚ ᱜᱚᱢᱠᱮ, ᱢᱩᱪᱟᱹᱫ ᱨᱮ ᱢᱤᱫᱴᱮᱱ ᱠᱩᱠᱞᱤ ᱞᱤᱧ ᱠᱩᱞᱤ ᱵᱮᱱᱟ᱾ ᱛᱮᱦᱮᱧ ᱧᱮᱞᱟᱵᱚᱱ, ᱥᱟᱶᱛᱟ ᱨᱮᱵᱚᱱ ᱧᱮᱞᱟ ᱟᱹᱰᱤ ᱜᱟᱱ ᱡᱟᱦᱮᱨ ᱢᱮᱱᱟᱜᱼᱟ, ᱢᱮᱱᱠᱷᱟᱱ ᱯᱨᱚᱛᱮᱠ ᱡᱟᱦᱮᱨ ᱨᱮ ᱛᱤᱨᱞᱟᱹ ᱠᱚ ᱵᱟᱠᱚ ᱪᱟᱞᱟᱣ ᱦᱚᱪᱚ ᱟᱠᱚᱣᱟ᱾ ᱢᱮᱱᱠᱷᱟᱱ ᱱᱚᱰᱮ ᱥᱟᱶᱛᱟ ᱮᱵᱷᱮᱱᱮ ᱧᱮᱞᱮᱜᱼᱟ, ᱟᱹᱰᱤ ᱵᱮᱥ, ᱟᱹᱰᱤ ᱱᱟᱯᱟᱭ, ᱥᱟᱱᱟᱢ ᱦᱚᱲ, ᱮᱸᱜᱟ ᱦᱚᱯᱚᱱ, ᱡᱟᱦᱟᱸ ᱫᱚ ᱛᱤᱨᱤ ᱡᱩᱨᱤ ᱥᱮ ᱡᱩᱨᱤ ᱯᱟᱹᱨᱤ ᱦᱚᱸᱠᱚ ᱦᱮᱡ ᱟᱠᱟᱱᱟ ᱱᱚᱰᱮ ᱡᱟᱦᱮᱨ ᱜᱟᱲ ᱨᱮ, ᱟᱹᱰᱤ ᱱᱟᱯᱟᱭ ᱠᱚ ᱫᱩᱲᱩᱵ ᱢᱤᱫ ᱟᱠᱟᱱᱟ ᱟᱨ ᱢᱤᱫ ᱛᱮᱯᱮ ᱠᱟᱹᱢᱤ ᱠᱟᱱᱟ ᱱᱚᱣᱟ ᱵᱚᱸᱜᱟ ᱵᱩᱨᱩ ᱠᱟᱹᱢᱤ ᱦᱚᱨᱟ᱾ ᱢᱮᱱᱠᱷᱟᱱ ᱱᱚᱜᱼᱚᱭ ᱡᱮ ᱛᱤᱨᱞᱟᱹ ᱠᱚᱠᱚ ᱥᱮᱴᱮᱨ ᱟᱠᱟᱱᱟ, ᱮᱴᱟᱜ ᱡᱟᱦᱮᱨ ᱨᱮᱢᱟ ᱵᱟᱠᱚ ᱥᱮᱱ ᱦᱚᱪᱚ ᱟᱠᱚᱣᱟ, ᱱᱚᱣᱟ ᱵᱤᱥᱚᱭ ᱨᱮ ᱟᱵᱮᱱ ᱪᱮᱫ ᱞᱮᱠᱟ ᱵᱮᱱ ᱢᱮᱱᱟ? ᱢᱟᱱᱮ ᱥᱟᱱᱟᱢ ᱡᱟᱦᱮᱨ ᱨᱮᱜᱮ ᱛᱤᱨᱞᱟᱹ ᱠᱚ ᱥᱮᱱ ᱫᱟᱲᱮᱭᱟᱜ ᱢᱟ, ᱥᱮ ᱮᱴᱟᱜ ᱦᱚᱲ ᱞᱮᱠᱟ ᱡᱮ ᱵᱟᱝ ᱱᱚᱰᱮ ᱫᱚᱠᱚ ᱦᱮᱡ ᱟᱠᱟᱱᱟ, ᱱᱚᱣᱟ ᱫᱚ ᱩᱪᱤᱛ ᱵᱟᱝ ᱦᱩᱭᱩᱜ ᱠᱟᱱᱟ, ᱥᱮ ᱱᱚᱝᱠᱟ ᱠᱚ ᱦᱮᱡ ᱞᱮᱱᱠᱷᱟᱱ ᱜᱮ ᱟᱹᱰᱤ ᱱᱟᱯᱟᱭᱚᱜᱼᱟ? ᱢᱤᱫᱴᱮᱱ ᱛᱤᱨᱤ ᱯᱩᱨᱩᱥ ᱡᱟᱦᱟᱸ ᱞᱮᱠᱟ ᱠᱤᱱ ᱵᱚᱸᱜᱟ ᱵᱩᱨᱩᱭᱟ, ᱡᱟᱦᱟᱸ ᱞᱮᱠᱟ ᱠᱤᱱ ᱜᱚᱰᱚᱜᱼᱟ, ᱱᱮᱭᱟᱢ ᱱᱮᱢᱟᱪᱟᱨᱚᱜᱼᱟ, ᱯᱩᱭᱞᱩ ᱨᱮ ᱜᱮᱡ ᱜᱩᱨᱤᱡ ᱠᱮᱫ ᱜᱮ, ᱚᱱᱟ ᱛᱟᱭᱱᱚᱢ ᱟᱡᱨᱮᱱ ᱡᱟᱦᱟᱸᱭ ᱦᱟᱥᱵᱮᱱᱰ ᱠᱟᱱᱟᱭ ᱥᱮ ᱟᱡᱨᱮᱱ ᱡᱟᱦᱟᱸᱭ ᱡᱟᱶᱟᱭ ᱠᱟᱱᱟᱭ, ᱩᱱᱤ ᱫᱚᱭ ᱵᱚᱸᱜᱟ ᱵᱩᱨᱩᱭᱟ, ᱚᱱᱠᱟ ᱜᱮ ᱥᱟᱱᱟᱢ ᱦᱚᱲ ᱢᱤᱫ ᱛᱮᱵᱚᱱ ᱠᱟᱹᱢᱤ ᱞᱮᱠᱷᱟᱱ ᱵᱮᱥᱚᱜᱼᱟ᱾ ᱪᱮᱫ ᱵᱮᱱ ᱢᱮᱱᱟ? ᱮᱠᱟᱞ ᱜᱮ, ᱱᱚᱣᱟ ᱫᱚ ᱟᱹᱰᱤ ᱢᱟᱨᱟᱝ ᱠᱩᱠᱞᱤ ᱠᱟᱱᱟ᱾ ᱛᱮᱦᱮᱧ ᱛᱳᱢᱟᱨ ᱦᱩᱭᱩᱜ ᱠᱟᱱᱟ, ᱱᱚᱣᱟ ᱫᱚ ᱦᱩᱭᱩᱜ ᱠᱟᱱᱟ ᱥᱟᱞᱠᱷᱟᱱ ᱢᱩᱨᱢᱩᱣᱟᱜ ᱠᱟᱛᱷᱟ ᱜᱤᱧ ᱞᱟᱹᱭ ᱞᱮᱠᱷᱟᱡ, ᱡᱟᱦᱮᱨ ᱫᱚ ᱢᱟᱹᱭᱡᱩ ᱦᱚᱯᱚᱱ ᱫᱚ ᱵᱟᱠᱚ ᱪᱟᱞᱟᱣ ᱠᱚᱣᱟ, ᱚᱱᱟ ᱥᱳᱲᱮ ᱡᱚᱢ ᱟᱨ ᱚᱱᱟ ᱪᱟᱴ ᱡᱚᱢ ᱠᱚᱢᱚᱜ ᱠᱷᱟᱹᱛᱤᱨ ᱛᱮᱜᱮ ᱥᱮᱫᱟᱭ ᱫᱚ ᱛᱟᱦᱮᱸ ᱠᱟᱱᱟ᱾ ᱱᱮᱛᱟᱨ ᱢᱟ ᱮᱵᱮᱞᱮᱵᱮᱞ ᱟᱠᱟᱱᱟ, ᱡᱮ ᱱᱤᱛᱚᱜ ᱫᱚ ᱚᱱᱟ ᱫᱚ ᱠᱟᱛᱷᱟ ᱫᱚ ᱵᱟᱝ ᱠᱟᱱᱟ᱾ ᱟᱭᱳ ᱫᱟᱲᱮ ᱛᱮᱜᱮ ᱛᱚ ᱟᱢ ᱫᱚᱢ ᱦᱮᱨᱮᱞ ᱟᱠᱟᱱᱟ᱾ ᱛᱮᱦᱮᱧ ᱡᱟᱦᱮᱨ ᱨᱮ, ᱡᱟᱦᱮᱨ ᱧᱩᱛᱩᱢ ᱟᱠᱟᱱᱟ ᱪᱮᱫ ᱞᱟᱹᱜᱤᱫ? ᱟᱜᱮ ᱯᱳᱭᱞᱳ ᱟᱵᱚ ᱯᱷᱮᱰᱟᱛ ᱩᱭᱦᱟᱹᱨ ᱵᱷᱟᱵᱽᱱᱟ ᱦᱩᱭᱩᱜ ᱛᱟᱵᱚᱱᱟ᱾ ᱡᱟᱦᱮᱨ ᱧᱩᱛᱩᱢ ᱟᱠᱟᱱᱟ, ᱡᱟᱦᱮᱨ ᱟᱭᱳᱣᱟᱜ ᱧᱩᱛᱩᱢ ᱠᱷᱟᱹᱛᱤᱨ ᱛᱮᱜᱮ ᱡᱟᱦᱮᱨ᱾ ᱛᱟᱦᱞᱮ ᱟᱵᱚ ᱫᱚ ᱦᱩᱭᱩᱜ ᱠᱟᱱᱟ ᱵᱚᱱ ᱮᱠᱪᱩᱭᱮᱞᱤ ᱢᱟᱛᱨᱤ ᱥᱚᱠᱛᱤ ᱟᱨᱟᱫᱷᱚᱱᱟ ᱦᱚᱲ ᱠᱟᱱᱟ ᱵᱚᱱ᱾ ᱛᱮᱦᱮᱧ ᱚᱱᱟ ᱠᱟᱨᱚᱱ ᱛᱮᱜᱮ ᱛᱮᱦᱮᱧ ᱜᱚᱱᱚᱝ ᱯᱚᱱ ᱦᱮᱱᱟᱜᱼᱟ, ᱛᱮᱦᱮᱧ ᱵᱚᱨᱯᱚᱱ ᱫᱚ ᱟᱵᱚᱣᱟᱜ ᱫᱚ ᱵᱟᱹᱱᱩᱜᱼᱟ᱾ ᱛᱮᱦᱮᱧ ᱡᱟᱦᱮᱨ ᱨᱮ ᱛᱮᱦᱮᱧ ᱢᱟᱛᱠᱚᱢ ᱵᱩᱴᱟᱹ ᱦᱮᱱᱟᱜᱼᱟ, ᱡᱟᱦᱮᱨ ᱟᱭᱳᱣᱟᱜ ᱢᱟᱛᱠᱚᱢ ᱵᱩᱴᱟᱹ᱾ ᱛᱮᱦᱮᱧ ᱡᱟᱦᱮᱨ ᱨᱮ ᱛᱮᱦᱮᱧ ᱡᱟᱦᱮᱨ ᱟᱭᱳ ᱦᱮᱱᱟᱭᱟ, ᱟᱜᱮ ᱢᱟᱨᱟᱝ ᱛᱮ ᱫᱮᱵᱟ ᱥᱮᱵᱟᱜᱼᱟᱭ᱾ ᱧᱮᱞ ᱠᱮᱫᱟ ᱵᱤᱱ ᱟᱹᱵᱤᱱ ᱦᱚᱸ ᱱᱚᱰᱮ ᱡᱮ ᱡᱟᱦᱮᱨ ᱟᱭᱳ ᱜᱮ ᱟᱜᱮ ᱫᱮᱵᱟ ᱥᱮᱵᱟᱜᱼᱟᱭ ᱡᱟᱦᱮᱨ ᱨᱮᱫᱚ᱾ ᱛᱟᱦᱞᱮ ᱟᱭᱳ ᱦᱚᱲ ᱡᱩᱫᱤ ᱡᱟᱦᱮᱨ ᱟᱭᱳ ᱦᱟᱸᱰᱮ ᱦᱮᱱᱟᱭ ᱠᱷᱟᱡ, ᱟᱡᱨᱮᱱ ᱜᱟᱛᱮ ᱜᱟᱯᱟᱛᱮ ᱦᱚᱲ ᱡᱩᱫᱤ ᱵᱟᱠᱚ ᱛᱟᱦᱮᱱ ᱠᱷᱟᱡ ᱛᱤᱨᱞᱟᱹ ᱠᱚ, ᱛᱟᱦᱞᱮ ᱩᱱᱤ ᱵᱚᱸᱜᱟ ᱫᱚ ᱵᱟᱭ ᱵᱚᱛᱚᱨᱚᱜᱼᱟᱭ? ᱡᱮ ᱢᱤᱫᱴᱟᱝ ᱠᱚᱲᱟ ᱦᱚᱯᱚᱱ ᱡᱩᱫᱤ 50 ᱡᱚᱱ ᱠᱩᱲᱤ ᱦᱚᱯᱚᱱ ᱛᱟᱞᱟ ᱨᱮᱠᱚ ᱱᱮᱣᱛᱟᱭᱮ ᱢᱟ, ᱩᱱᱤ ᱡᱩᱫᱤ ᱮᱠᱞᱟᱭ ᱪᱟᱞᱟᱜ ᱢᱟᱭ, ᱚᱸᱰᱮ ᱟᱫᱚ ᱱᱟᱱᱟ ᱦᱩᱱᱟᱹᱨ ᱠᱚ ᱮᱢᱟᱭ ᱢᱟ ᱡᱚᱢ, ᱩᱱᱤ ᱫᱚ ᱡᱚᱢᱮ ᱵᱚᱛᱚᱨᱚᱜᱼᱟᱭ ᱠᱚᱲᱟ ᱦᱚᱯᱚᱱ ᱫᱚ᱾ 50 ᱡᱚᱱ ᱠᱩᱲᱤ ᱦᱚᱯᱚᱱ ᱛᱟᱞᱟᱨᱮ ᱢᱤᱫᱴᱟᱝ ᱠᱚᱲᱟ ᱦᱚᱯᱚᱱ ᱡᱩᱫᱤᱧ ᱤᱫᱤᱭᱮ ᱢᱟ, ᱮᱸᱜᱟᱛᱮ ᱡᱟᱦᱟᱸ ᱞᱮᱠᱟᱱ ᱫᱟᱹᱨᱭᱟᱹ ᱠᱚᱲᱟ ᱜᱮ ᱦᱩᱭᱩᱜ, ᱩᱱᱤ ᱫᱚ ᱵᱚᱛᱚᱨᱚᱜ ᱜᱮᱭᱟᱭ, ᱠᱚᱲᱟᱢ ᱫᱷᱟᱠ ᱫᱷᱟᱠᱚᱜ ᱛᱟᱭᱟ᱾ ᱞᱟᱹᱭ ᱪᱮᱫ ᱪᱚ ᱵᱟᱹᱧ ᱜᱟᱱ ᱠᱟᱫᱟ ᱵᱚᱫᱮ, ᱪᱮᱫ ᱪᱚ ᱵᱷᱩᱞᱮᱜ ᱟᱹᱧ ᱥᱮ ᱪᱮᱫ ᱠᱚ, ᱱᱟᱱᱟ ᱨᱚᱠᱚᱢ ᱟᱡ ᱥᱮ ᱩᱭᱩᱝᱚᱜᱼᱟᱭ ᱥᱮᱛᱟᱜ ᱟᱹᱭᱩᱵ, ᱥᱟᱨᱟ ᱜᱷᱟᱹᱲᱤᱡ ᱩᱭᱩᱝᱚᱜᱼᱟᱭ᱾ ᱠᱤᱱᱛᱩ ᱦᱚᱸᱜᱼᱚ ᱱᱤᱭᱟᱹ ᱫᱚ ᱠᱟᱛᱷᱟ ᱫᱚ ᱵᱟᱝ ᱠᱟᱱ᱾ ᱛᱮᱦᱮᱧ ᱡᱟᱦᱮᱨ ᱟᱭᱳ ᱵᱚᱱ ᱫᱮᱵᱟ ᱥᱮᱵᱟᱭ ᱠᱟᱱᱟ, ᱟᱭᱳ ᱦᱚᱲ ᱠᱚᱠᱚ ᱛᱟᱦᱮᱱᱟ, ᱩᱱ ᱫᱚ ᱨᱟᱹᱥᱠᱟᱹᱭ ᱧᱟᱢᱟᱭ, ᱚᱸᱰᱮ ᱫᱟᱲᱮ ᱵᱚᱱ ᱧᱟᱢᱟ᱾ ᱛᱚ ᱚᱱᱟ ᱦᱩᱭᱩᱜ ᱠᱟᱱᱟ ᱢᱮᱱ ᱯᱷᱮᱠᱴᱟᱨ ᱠᱟᱱᱟ᱾ ᱡᱟᱦᱮᱨ ᱨᱮᱫᱚ ᱛᱤᱨᱞᱟᱹ ᱠᱚᱫᱚ ᱮᱠᱟᱞ ᱜᱮ ᱞᱟᱹᱠᱛᱤ ᱠᱟᱱᱟ᱾ ᱟᱨ ᱢᱤᱫᱴᱟᱝ ᱡᱟᱦᱟᱱᱟᱜ ᱯᱨᱚᱥᱱᱚ ᱠᱟᱱᱟ, ᱦᱚᱸᱜᱼᱚᱭ ᱡᱮ ᱡᱟᱦᱮᱨ ᱥᱟᱹᱲᱤᱢ ᱫᱟᱵ, ᱱᱚᱣᱟ ᱫᱚ ᱟᱹᱰᱤ ᱢᱟᱨᱟᱝ ᱯᱨᱚᱥᱱᱚ ᱠᱟᱱᱟ, ᱱᱚᱣᱟ ᱫᱚ ᱥᱟᱶᱛᱟ ᱥᱮᱨᱣᱟ ᱨᱮ ᱜᱩᱨᱞᱟᱹᱜᱼᱟ᱾ ᱛᱚ ᱦᱚᱸᱜᱼᱚᱭ ᱡᱟᱦᱮᱨ ᱥᱟᱹᱲᱤᱢ ᱫᱟᱵ ᱨᱮᱱᱟᱜ ᱢᱤᱫᱴᱟᱝ ᱢᱟᱨᱟᱝ ᱯᱷᱮᱠᱴᱟᱨ ᱠᱟᱱᱟ᱾ ᱛᱚ ᱟᱹᱰᱤ ᱦᱚᱲ ᱜᱮᱠᱚ ᱞᱟᱹᱭᱮᱫ ᱛᱟᱦᱮᱸᱫ, ᱥᱟᱹᱲᱤᱢ ᱫᱚ ᱪᱮᱫᱟᱜ ᱠᱚ ᱫᱟᱵᱟ? ᱱᱚᱣᱟ ᱫᱚᱠᱚ ᱵᱷᱩᱞ ᱟᱠᱟᱫᱟ, ᱱᱚᱣᱟ ᱫᱚ ᱪᱮᱫᱟᱜ ᱠᱚ ᱫᱟᱵ ᱟᱠᱟᱫᱟ? ᱱᱚᱝᱠᱟ ᱫᱚ ᱵᱟᱝ ᱠᱟᱱᱟ᱾ ᱟᱵᱚᱣᱟᱜ ᱥᱟᱹᱲᱤᱢ ᱫᱚ, ᱥᱟᱹᱲᱤᱢ ᱫᱚ ᱪᱮᱫ ᱠᱟᱱᱟ? ᱢᱟᱨᱟᱝ ᱠᱩᱠᱞᱤ ᱫᱚ ᱥᱟᱹᱲᱤᱢ ᱫᱚ ᱪᱮᱫ ᱠᱟᱱᱟ? ᱥᱟᱹᱲᱤᱢ ᱫᱚ ᱦᱩᱭᱩᱜ ᱠᱟᱱᱟ ᱥᱟᱛᱮ᱾ ᱮᱠᱟᱞ᱾ ᱥᱟᱹᱲᱤᱢ ᱫᱚ ᱦᱩᱭᱩᱜ ᱠᱟᱱᱟ ᱥᱟᱛᱮ ᱪᱷᱟᱴᱠᱟ, ᱡᱟᱦᱟᱸ ᱡᱷᱤᱴ ᱪᱟᱞ ᱠᱚ ᱞᱟᱹᱭᱟ᱾ ᱢᱮᱱ ᱠᱟᱛᱷᱟ ᱫᱚ ᱦᱩᱭᱩᱜ ᱠᱟᱱᱟ ᱡᱷᱤᱴ ᱪᱟᱞ ᱵᱟᱝᱞᱟ ᱛᱮᱫᱚ᱾ ᱛᱟᱦᱚᱞᱮ ᱡᱷᱤᱴ ᱪᱟᱞ ᱡᱩᱫᱤ ᱛᱟᱦᱮᱱ ᱠᱷᱟᱡ, ᱛᱟᱦᱚᱞᱮ ᱚᱱᱟ ᱫᱚ ᱪᱮᱫ ᱞᱮᱠᱟ ᱦᱟᱱᱟ ᱫᱷᱟᱫᱽᱨᱟ ᱡᱷᱤᱴ ᱪᱟᱞ ᱛᱟᱦᱮᱱᱟ? ᱟᱫᱚ ᱚᱱᱮ ᱜᱚᱢᱠᱮ ᱞᱟᱹᱭ ᱠᱮᱫ ᱵᱚᱞᱮ ᱠᱟᱢ ᱡᱮ ᱟᱢ ᱫᱚ ᱯᱟᱠᱟ ᱫᱚᱞᱟᱱ ᱩᱲᱟᱹ ᱡᱟᱦᱟᱡᱽ ᱨᱮᱢ ᱛᱟᱦᱮᱱ ᱠᱟᱱᱟ ᱟᱨ ᱵᱚᱸᱜᱟ ᱵᱩᱨᱩ ᱫᱚ ᱦᱟᱱᱟ ᱫᱷᱟᱫᱽᱨᱟ ᱡᱷᱤᱴ ᱪᱟᱞ ᱨᱮᱢ ᱫᱚᱦᱚᱭᱮᱭᱟ᱾ ᱱᱚᱣᱟ ᱫᱚ ᱯᱟᱨᱢᱟᱱᱮᱱᱴ ᱛᱟᱦᱮᱸᱭᱮᱱᱟ ᱱᱚᱣᱟ ᱡᱷᱤᱴ ᱪᱟᱞ ᱫᱚ᱾ ᱱᱚᱣᱟ ᱫᱚ ᱥᱟᱨᱡᱚᱢ ᱰᱟᱹᱨ ᱛᱮᱞᱮ ᱥᱮᱨᱣᱟ ᱠᱤ ᱥᱮᱨᱣᱟ ᱡᱚᱠᱷᱚᱱ ᱞᱮ ᱵᱚᱸᱜᱟ ᱵᱩᱨᱩᱜᱼᱟ, ᱱᱚᱣᱟ ᱞᱮ ᱫᱟᱞᱚᱵᱟ᱾ ᱱᱚᱣᱟ ᱫᱚ ᱱᱚᱝᱠᱟ ᱜᱮ ᱛᱟᱦᱮᱱᱟ, ᱵᱚᱸᱜᱟ ᱵᱩᱨᱩ ᱩᱢᱩᱞ ᱨᱮᱜᱮ ᱠᱚ ᱛᱟᱦᱮᱱᱟ᱾ ᱛᱟᱨᱯᱚᱨᱮ ᱟᱵᱚᱨᱮᱱ ᱵᱚᱸᱜᱟ ᱵᱩᱨᱩ ᱫᱚ ᱯᱷᱟᱸᱠ ᱨᱮᱜᱮ ᱠᱚ ᱛᱟᱦᱮᱱᱟ, ᱡᱚᱛᱚ ᱦᱚᱲ ᱵᱚᱱ ᱵᱟᱲᱟᱭᱟ᱾ ᱠᱤᱱᱛᱩ ᱟᱵᱚᱣᱟᱜ ᱡᱟᱦᱟᱸ ᱟᱹᱨᱤᱪᱟᱹᱞᱤ ᱦᱮᱱᱟᱜᱼᱟ ᱥᱮ, ᱚᱱᱟ ᱫᱚ ᱠᱤᱱᱛᱩ ᱥᱟᱹᱲᱤᱢ ᱯᱟᱨᱢᱟᱱᱮᱱᱴ᱾ ᱛᱮᱦᱮᱧ ᱫᱤᱥᱚᱢ ᱡᱟᱦᱮᱨ, ᱛᱮᱦᱮᱧ ᱡᱷᱟᱲᱜᱨᱟᱢ ᱨᱮᱱᱟᱜ ᱡᱟᱦᱮᱨ, ᱪᱟᱹᱨᱫᱤᱠᱮ ᱡᱩᱫᱤ ᱵᱚᱱ ᱧᱮᱞ ᱠᱷᱟᱡ, ᱛᱮᱦᱮᱧ ᱥᱟᱹᱲᱤᱢ ᱯᱟᱨᱢᱟᱱᱮᱱᱴ ᱠᱚ ᱵᱮᱱᱟᱣ ᱠᱟᱫᱟ᱾ ᱱᱚᱣᱟ ᱫᱚ ᱮᱠᱵᱟᱨᱮ ᱯᱟᱨᱢᱟᱱᱮᱱᱴ ᱛᱟᱦᱮᱱ ᱢᱟ, ᱵᱚᱸᱜᱟ ᱵᱩᱨᱩ ᱩᱢᱩᱞ ᱨᱮᱠᱚ ᱛᱟᱦᱮᱱ ᱢᱟ᱾ ᱛᱚ ᱦᱚᱸᱜᱼᱚ ᱱᱤᱭᱟᱹ ᱦᱩᱭᱩᱜ ᱠᱟᱱᱟ ᱵᱮᱯᱟᱨ᱾ ᱟᱨ ᱛᱳᱢᱟᱨ ᱟᱵᱚᱣᱟᱜ ᱡᱟᱦᱟᱸ ᱪᱤᱱᱛᱟᱹ ᱵᱷᱟᱵᱽᱱᱟ ᱠᱟᱱᱟ, ᱟᱵᱚᱣᱟᱜ ᱱᱚᱣᱟ ᱜᱟᱹᱦᱤᱨ ᱪᱤᱱᱛᱟᱹ ᱵᱷᱟᱵᱽᱱᱟ, ᱟᱹᱰᱤ ᱩᱥᱛᱟᱹ ᱠᱟᱹᱢᱤ ᱦᱮᱱᱟᱜᱼᱟ, ᱟᱹᱰᱤ ᱩᱥᱛᱟᱹ ᱠᱟᱹᱢᱤ ᱦᱚᱨᱟ ᱛᱚᱸᱜᱮ ᱞᱮ ᱥᱟᱵ ᱟᱠᱟᱫᱟ ᱦᱟᱯᱮᱱ ᱫᱤᱱ ᱨᱮ᱾ ᱛᱚ ᱱᱚᱣᱟ ᱠᱚ ᱡᱩᱫᱤ ᱞᱮ ᱡᱚᱣᱟ ᱦᱚᱪᱚ ᱫᱟᱲᱮᱭᱟᱜ ᱢᱟ᱾ ᱟᱨ ᱡᱷᱚᱛᱚ ᱠᱷᱚᱱᱟᱜ ᱢᱟᱨᱟᱝ ᱡᱤᱱᱤᱥ ᱦᱩᱭᱩᱜ ᱠᱟᱱᱟ, ᱱᱚᱣᱟ ᱠᱟᱹᱢᱤ ᱦᱚᱨᱟ ᱫᱚᱠᱠᱷᱤᱱᱰᱤ ᱨᱮ ᱩᱫᱩᱜ ᱞᱮᱠᱷᱟᱡ ᱫᱚ ᱵᱟᱭ ᱜᱟᱱᱚᱜᱼᱟ᱾ ᱱᱚᱣᱟ ᱠᱚ ᱢᱤᱫᱴᱟᱝ ᱯᱚᱨᱥᱚᱫ ᱛᱮᱭᱟᱨ ᱦᱩᱭᱩᱜᱼᱟ, ᱡᱮ ᱡᱟᱛᱮ ᱯᱟᱥᱱᱟᱜ ᱢᱟ᱾ ᱦᱚᱸ, ᱱᱩᱠᱩ 22ᱴᱤ ᱢᱟᱹᱡᱷᱤ ᱠᱚ ᱱᱮᱣᱛᱟ ᱦᱩᱭ ᱟᱠᱟᱱᱟ ᱪᱮᱫ ᱞᱟᱹᱜᱤᱫ ᱛᱮ? ᱩᱱᱠᱩ ᱩᱫᱩᱜ ᱥᱚᱫᱚᱨ ᱞᱟᱹᱜᱤᱫ ᱛᱮ, ᱩᱱᱠᱩᱣᱟᱜ ᱢᱚᱱᱮ ᱨᱮ ᱚᱱᱟ ᱢᱳᱴᱤᱵᱷᱮᱥᱚᱱ ᱟᱹᱜᱩ ᱞᱟᱹᱜᱤᱫ ᱛᱮ, ᱩᱱᱠᱩ ᱢᱟᱱᱮ ᱮᱠᱴᱤᱵᱷᱤᱴᱤ ᱢᱟᱱᱮ ᱟᱨᱡᱟᱣ ᱞᱟᱹᱜᱤᱫ ᱛᱮ, ᱡᱮ ᱟᱠᱚᱣᱟᱜ ᱦᱚᱸ ᱢᱚᱱᱮ ᱨᱮ ᱚᱱᱟ ᱥᱟᱨᱥᱟᱜ ᱢᱟ, ᱥᱮᱸᱜᱮᱞ ᱟᱹᱞᱜᱟᱹᱜ ᱢᱟ, ᱢᱟᱨᱥᱟᱞ ᱮᱵᱷᱮᱱᱚᱜ ᱢᱟᱠᱚ, ᱚᱱᱟ ᱥᱟᱶᱛᱟ ᱮᱵᱷᱮᱱ ᱞᱮᱠᱟ ᱟᱠᱚ ᱠᱚ ᱮᱵᱷᱮᱱᱚᱜ ᱢᱟ᱾ ᱱᱚᱣᱟ ᱞᱟᱹᱜᱤᱫ ᱜᱮ ᱱᱮᱣᱛᱟ ᱦᱩᱭ ᱟᱠᱟᱱᱟ᱾ ᱥᱩᱫᱷᱩ ᱡᱚᱢ ᱧᱩ ᱞᱟᱹᱜᱤᱫ ᱛᱮ ᱥᱤᱝᱨᱟᱹᱭ ᱥᱚᱨᱮᱱ, ᱞᱚᱠᱠᱷᱚᱱ ᱢᱩᱨᱢᱩ ᱧᱮᱞ ᱞᱟᱹᱜᱤᱫ ᱫᱚ ᱵᱟᱝ᱾ ᱟᱞᱮ ᱫᱚᱞᱮ ᱱᱮᱣᱛᱟ ᱠᱟᱜ ᱠᱚᱣᱟ ᱚᱱᱟ ᱞᱟᱹᱜᱤᱫ ᱫᱚ ᱵᱟᱝ᱾ ᱥᱤᱝᱨᱟᱹᱭ ᱥᱚᱨᱮᱱ ᱢᱟ ᱥᱮᱨᱮᱧ ᱮᱫᱟᱭ, ᱥᱴᱮᱡᱽ ᱨᱮᱠᱚ ᱧᱮᱞᱮ ᱜᱮᱭᱟ᱾ ᱞᱚᱠᱠᱷᱚᱱ ᱢᱩᱨᱢᱩ ᱦᱚᱸ ᱡᱟᱛᱨᱟᱭᱮᱫᱟᱭ, ᱥᱴᱮᱡᱽ ᱨᱮᱠᱚ ᱧᱮᱞᱮᱭᱟ᱾ ᱠᱤᱱᱛᱩ ᱚᱱᱟ ᱨᱮᱱᱟᱜ ᱞᱚᱠᱠᱷᱚᱱ ᱫᱚ ᱢᱟᱨᱟᱝ ᱫᱚ ᱵᱟᱝ ᱠᱟᱱᱟ, ᱱᱚᱣᱟ ᱨᱮᱱᱟᱜ ᱞᱚᱠᱠᱷᱚᱱ ᱫᱚ ᱢᱟᱨᱟᱝ ᱠᱟᱱᱟ, ᱡᱮ ᱟᱞᱮ ᱡᱟᱦᱟᱸ ᱞᱮ ᱠᱟᱹᱢᱤ ᱠᱟᱫᱟ ᱚᱱᱟ ᱜᱟᱱ ᱟᱠᱟᱱᱟ ᱥᱮ ᱵᱟᱝ, ᱚᱱᱟ ᱠᱟᱹᱴᱤᱡ ᱟᱯᱮ ᱦᱮᱸ ᱥᱟᱹᱨᱤᱭᱟ ᱛᱟᱞᱮ ᱯᱮ᱾ ᱛᱚ ᱡᱟᱭᱦᱳᱠ, ᱥᱟᱱᱟᱢ ᱫᱤᱥᱚᱢ ᱦᱚᱲ ᱧᱮᱞ ᱥᱟᱸᱜᱮᱭᱮᱫᱼᱟ ᱵᱚᱱ ᱟᱨ ᱟᱸᱡᱚᱢ ᱥᱟᱸᱜᱮᱭᱮᱫᱼᱟ ᱵᱚᱱ ᱠᱟᱱᱟ, ᱱᱩᱭ ᱜᱚᱢᱠᱮ ᱮᱠᱫᱚᱢ ᱯᱷᱩᱨᱪᱟᱹ ᱥᱟᱺᱦᱤᱡ ᱯᱚᱨᱤᱥᱠᱟᱨ ᱞᱟᱹᱭ ᱟᱵᱚᱱ ᱠᱟᱱᱟ, ᱡᱟᱦᱮᱨ ᱜᱟᱲ ᱨᱮ ᱡᱩᱫᱤ ᱡᱟᱦᱮᱨ ᱟᱭᱳᱭ ᱛᱟᱦᱮᱱᱟ, ᱢᱮᱱᱠᱷᱟᱱ ᱱᱚᱰᱮ ᱟᱭᱳ ᱛᱟᱠᱚᱣᱟᱜ ᱪᱮᱫᱟᱜ ᱫᱟᱣ ᱵᱟᱹᱱᱩᱜᱼᱟ? ᱱᱤᱦᱟᱹᱛᱤ ᱥᱟᱱᱟᱢ ᱡᱮᱜᱮᱛ ᱡᱟᱠᱟᱛ ᱨᱮ ᱟᱭᱳ ᱦᱚᱲ ᱦᱚᱸ ᱢᱤᱞᱟ ᱢᱮᱥᱟ ᱠᱟᱛᱮ ᱱᱚᱣᱟ ᱡᱟᱦᱮᱨ ᱨᱮᱠᱚ ᱥᱮᱴᱮᱨ ᱫᱟᱲᱮᱭᱟᱜ ᱢᱟ᱾ ᱱᱚᱣᱟ ᱞᱮᱠᱟᱛᱮ ᱟᱵᱚᱣᱟᱜ ᱥᱟᱶᱛᱟ ᱞᱟᱦᱟᱱᱛᱤ ᱨᱮᱱᱟᱜ ᱟᱹᱰᱤ ᱢᱟᱨᱟᱝ ᱜᱮ ᱢᱤᱫᱴᱮᱡ ᱱᱚᱣᱟ ᱱᱳᱴ ᱟᱣᱩᱴ ᱯᱚᱭᱮᱱᱴ ᱠᱟᱱᱟ᱾ ᱛᱚ ᱜᱚᱢᱠᱮ, ᱢᱩᱪᱟᱹᱫ ᱨᱮ ᱦᱟᱸᱜ ᱢᱤᱫᱴᱮᱡ ᱞᱤᱧ ᱠᱩᱞᱤ ᱵᱮᱱᱟ ᱟᱵᱮᱱ ᱞᱟᱹᱜᱤᱫ ᱛᱮ᱾ ᱱᱤᱛᱚᱜ ᱦᱟᱸᱜ ᱟᱹᱰᱤ ᱜᱟᱱ ᱠᱟᱛᱷᱟ ᱟᱵᱮᱱ ᱫᱚ ᱦᱟᱸᱜ ᱫᱤᱥᱚᱢ ᱵᱮᱱ ᱫᱟᱬᱟ ᱟᱠᱟᱫᱼᱟ, ᱧᱮᱞ ᱟᱠᱟᱫᱼᱟ ᱵᱮᱱ, ᱢᱮᱱᱠᱷᱟᱱ ᱟᱵᱚᱨᱮᱱ ᱡᱟᱦᱟᱸ ᱛᱤᱱᱟᱹᱜ ᱢᱮᱱᱟᱜ ᱠᱚᱣᱟ ᱟᱹᱛᱩ ᱢᱚᱬᱮ ᱦᱚᱲ ᱠᱚ, ᱡᱟᱦᱟᱸ ᱛᱤᱱᱟᱹᱜ ᱠᱚ ᱵᱟᱲᱟᱭ ᱨᱮᱦᱚᱸ ᱵᱟᱝ ᱨᱮᱦᱚᱸ, ᱱᱤᱛᱚᱜ ᱥᱤᱪᱩᱭᱮᱥᱚᱱ ᱨᱮ ᱡᱟᱦᱮᱨ ᱢᱚᱛᱞᱚᱵ ᱟᱵᱚ ᱢᱤᱫᱴᱮᱱ ᱵᱚᱸᱜᱟ ᱵᱩᱨᱩ ᱨᱮᱱᱟᱜ ᱴᱷᱟᱶ᱾ ᱟᱨ ᱵᱚᱸᱜᱟ ᱵᱩᱨᱩ ᱢᱟᱱᱮ ᱜᱮ ᱢᱤᱫᱴᱮᱱ ᱟᱵᱚ ᱢᱤᱫᱴᱮᱱ ᱦᱟᱸᱜ ᱫᱷᱚᱨᱚᱢ ᱨᱮᱱᱟᱜ ᱠᱟᱛᱷᱟ ᱱᱚᱰᱮ ᱦᱤᱡᱩᱜ ᱜᱮᱭᱟ᱾ ᱟᱨ ᱫᱷᱚᱨᱚᱢ ᱞᱟᱹᱜᱤᱫ ᱛᱮ ᱱᱤᱛᱚᱜ ᱮᱠᱫᱚᱢ, ᱪᱮᱫ ᱠᱚ ᱢᱮᱱᱟ, ᱦᱟᱱᱛᱮ ᱱᱟᱛᱮ ᱪᱷᱤᱲᱤ ᱪᱷᱤᱢᱲᱤᱜ ᱠᱟᱱᱟ ᱠᱚ, ᱨᱮᱡ ᱨᱮᱯᱮᱡᱚᱜ ᱠᱟᱱᱟ ᱠᱚ᱾ ᱛᱚ ᱱᱚᱣᱟ ᱵᱟᱠᱷᱨᱟ ᱛᱮ ᱡᱩᱫᱤ ᱟᱵᱮᱱ ᱠᱤᱪᱷᱩ ᱜᱟᱱ ᱠᱟᱛᱷᱟ ᱵᱮᱱ ᱨᱚᱲ ᱫᱟᱲᱮᱭᱟᱜᱼᱟ ᱠᱤ, ᱡᱮ ᱱᱤᱛᱚᱜ ᱥᱚᱢᱚᱭ ᱨᱮ ᱚᱱᱟ ᱡᱟᱦᱮᱨ ᱡᱟᱦᱟᱸ ᱵᱚᱱ ᱵᱟᱧᱪᱟᱣᱮᱜᱼᱟ, ᱱᱚᱣᱟ ᱫᱚ ᱚᱠᱟ ᱧᱩᱛᱩᱢ ᱛᱮᱵᱚᱱ ᱵᱟᱧᱪᱟᱣᱟ, ᱢᱟᱱᱮ ᱪᱮᱫ ᱫᱷᱚᱨᱚᱢ ᱧᱩᱛᱩᱢ ᱛᱮ ᱱᱚᱣᱟ ᱡᱟᱦᱮᱨ ᱯᱮ ᱩᱭᱦᱟᱹᱨ ᱵᱷᱟᱵᱽᱱᱟ ᱟᱠᱟᱜᱼᱟ, ᱥᱮ ᱦᱟᱯᱮᱱ ᱫᱤᱱ ᱡᱟᱦᱟᱸ ᱠᱚ ᱧᱩᱛᱩᱢᱟᱜᱼᱟ ᱚᱱᱟ ᱧᱩᱛᱩᱢ ᱨᱮᱜᱮ ᱱᱚᱣᱟ ᱡᱟᱦᱮᱨ ᱦᱚᱸ ᱴᱷᱟᱲᱚ ᱜᱚᱴᱟᱜᱼᱟ, ᱚᱠᱟᱴᱟᱜ ᱯᱮ ᱩᱭᱦᱟᱹᱨ ᱟᱠᱟᱜᱼᱟ, ᱥᱮ ᱟᱯᱮ ᱞᱮᱠᱟᱛᱮ ᱠᱤᱪᱷᱩ ᱯᱮ ᱥᱤᱞᱮᱠᱴ ᱟᱠᱟᱜᱼᱟ? ᱟᱪᱪᱷᱟ, ᱱᱚᱣᱟ ᱫᱚ ᱟᱹᱰᱤ ᱢᱟᱨᱟᱝ ᱠᱩᱠᱞᱤ ᱠᱟᱱᱟ, ᱱᱤᱛᱚᱜ ᱰᱟᱢᱟᱰᱳᱞᱚᱜ ᱠᱟᱱᱟ, ᱠᱤᱱᱛᱩ ᱮᱱᱛᱮ ᱨᱮᱦᱚᱸ ᱰᱟᱢᱟᱰᱳᱞ ᱞᱮᱠᱟᱱᱤᱡ ᱦᱚᱲ ᱛᱚ ᱟᱞᱮ ᱫᱚ ᱵᱟᱝ ᱠᱟᱱᱟᱞᱮ᱾ ᱟᱞᱮ ᱫᱚᱞᱮ ᱴᱷᱟᱲᱚ ᱜᱚᱴᱟ ᱠᱟᱫᱟ ᱢᱟᱥ ᱠᱤ ᱢᱟᱥ, ᱡᱟᱦᱟᱸ ᱪᱟᱸᱫᱚ ᱪᱟᱸᱫᱚ ᱢᱟᱥ ᱨᱮᱱᱟᱜ ᱯᱳᱭᱞᱟ ᱢᱟᱦᱟ ᱨᱮ, ᱢᱟᱱᱮ ᱥᱟᱱᱛᱟᱲᱟᱜ ᱢᱟᱦᱟ ᱛᱮᱫᱚ ᱵᱟᱝ ᱟᱨᱠᱤ, ᱟᱵᱚᱣᱟᱜ ᱫᱚ ᱢᱩᱞᱩᱜ, ᱢᱟᱱᱮ ᱠᱩᱱᱟᱹᱢᱤ ᱢᱩᱞᱩᱜ ᱜᱮ ᱯᱳᱭᱞᱳ ᱢᱩᱞᱩᱜ ᱪᱟᱸᱫᱚ ᱜᱮ ᱦᱩᱭᱩᱜ ᱠᱟᱱᱟ ᱪᱟᱸᱫᱚ ᱮᱛᱚᱦᱚᱵ᱾ ᱠᱤᱱᱛᱩ ᱱᱤᱛᱚᱜ ᱫᱚ ᱵᱟᱝᱞᱟ ᱨᱮᱱᱟᱜ ᱪᱟᱹᱞᱤ ᱛᱮᱜᱮ ᱞᱮ ᱪᱟᱹᱞᱩᱭᱮᱫᱼᱟ, ᱡᱮ ᱯᱳᱭᱞᱟ ᱢᱟᱥ ᱨᱮ ᱟᱞᱮ ᱡᱟᱦᱮᱨ ᱨᱮ ᱫᱩᱲᱩᱵ ᱢᱟᱹᱡᱷᱤ ᱵᱟᱵᱟᱣᱟᱜ ᱠᱩᱨᱩᱢᱩᱴᱩ ᱛᱮ ᱱᱚᱰᱮ ᱡᱟᱦᱮᱨ ᱨᱮᱞᱮ ᱫᱩᱲᱩᱵᱼᱟ᱾ ᱚᱱᱟ ᱡᱟᱦᱮᱨ ᱨᱮᱫᱚ ᱟᱞᱮ ᱫᱚ ᱱᱚᱝᱠᱟ ᱞᱮ ᱵᱟᱠᱷᱮᱲᱟ ᱡᱮ ᱢᱟ ᱜᱚᱸᱥᱟᱭ, ᱢᱟᱱᱮ ᱛᱚᱱ ᱢᱚᱱ ᱫᱷᱚᱱ ᱛᱮ, ᱢᱟᱱᱮ ᱟᱵᱚᱣᱟᱜ ᱡᱟᱹᱛᱤ, ᱟᱵᱚᱣᱟᱜ ᱫᱷᱚᱨᱚᱢ, ᱟᱞᱮ ᱥᱟᱨᱱᱟ ᱫᱷᱚᱨᱚᱢ ᱟᱨ ᱡᱟᱦᱮᱨ ᱜᱟᱲ ᱞᱮ ᱵᱟᱧᱪᱟᱣ ᱫᱚᱦᱚ ᱫᱟᱲᱮᱭᱟᱜ ᱢᱟ᱾ ᱟᱞᱮ ᱫᱚ ᱠᱤᱱᱛᱩ ᱥᱟᱨᱱᱟ ᱫᱷᱚᱨᱚᱢ ᱜᱮᱞᱮ ᱥᱟᱯᱳᱨᱴᱟ ᱟᱨ ᱥᱟᱨᱱᱟ ᱫᱷᱚᱨᱚᱢ ᱜᱮᱞᱮ ᱞᱟᱹᱭᱟ᱾ ᱠᱟᱨᱚᱱ ᱪᱮᱫᱟᱜ? ᱛᱚᱨᱠᱚ ᱦᱮᱱᱟᱜᱼᱟ ᱱᱚᱣᱟ ᱨᱮ᱾ ᱟᱞᱮ ᱫᱚ ᱛᱚᱨᱠᱚ ᱨᱮᱫᱚ ᱵᱟᱞᱮ ᱪᱟᱜᱼᱟ᱾ ᱠᱟᱨᱚᱱ ᱵᱮᱯᱟᱨ ᱦᱩᱭᱩᱜ ᱠᱟᱱᱟ, ᱜᱩᱨᱩ ᱜᱚᱢᱠᱮ ᱪᱮᱛᱟᱱ ᱨᱮ ᱛᱚ ᱤᱧ ᱛᱚ ᱟᱨ ᱦᱤᱨᱳ ᱫᱚ ᱵᱟᱝ ᱠᱟᱹᱱᱟᱹᱧ᱾ ᱜᱩᱨᱩ ᱜᱚᱢᱠᱮ ᱪᱮᱛᱟᱱ ᱨᱮ ᱡᱩᱫᱤ ᱤᱧᱤᱧ ᱞᱟᱹᱭ ᱠᱷᱟᱡ, ᱜᱩᱨᱩ ᱜᱚᱢᱠᱮ ᱡᱟᱦᱟᱸᱭ ᱞᱟᱹᱭ ᱦᱚᱴᱚ ᱠᱟᱫᱟᱭ, ᱛᱮᱦᱮᱧ ᱛᱳᱢᱟᱨ ᱦᱩᱭᱩᱜ ᱠᱟᱱᱟ, ᱢᱟᱱᱮ 1960, ᱢᱟᱱᱮ 51 ᱨᱮ ᱡᱚᱠᱷᱚᱱ ᱯᱷᱟᱥᱴ ᱡᱚᱱᱚᱥᱚᱢᱤᱠᱠᱷᱟ ᱮᱛᱚᱦᱚᱵ ᱞᱮᱱᱟ, ᱛᱚ ᱚᱱᱟᱨᱮ ᱡᱚᱠᱷᱚᱱ ᱛᱳᱢᱟᱨ ᱦᱩᱭᱩᱜ ᱠᱟᱱᱟ ᱡᱚᱦᱚᱨᱞᱟᱞ ᱱᱮᱦᱨᱩ ᱯᱷᱟᱥᱴ ᱯᱨᱟᱭᱤᱢ ᱢᱤᱱᱤᱥᱴᱟᱨ ᱮ ᱛᱟᱦᱮᱸ ᱠᱟᱱᱟᱭ, ᱛᱚᱠᱷᱚᱱ ᱟᱹᱫᱤᱵᱟᱹᱥᱤ ᱠᱚ ᱚᱠᱟ ᱫᱷᱚᱨᱚᱢ ᱨᱮᱠᱚ ᱥᱮᱞᱮᱫᱚᱜᱼᱟ, ᱚᱱᱟ ᱢᱤᱫᱴᱟᱝ ᱰᱟᱢᱟᱰᱳᱞ ᱪᱟᱞᱟᱜ ᱠᱟᱱ ᱛᱟᱦᱮᱸᱫ᱾ ᱛᱚᱠᱷᱚᱱ ᱩᱲᱤᱥᱥᱟ ᱢᱚᱭᱩᱨᱵᱷᱚᱸᱡᱽ ᱨᱮ ᱢᱤᱫᱴᱟᱝ ᱪᱤᱴᱷᱤ ᱦᱮᱡ ᱞᱮᱱᱟ, ᱤᱭᱩᱴᱩᱵᱽ ᱨᱮᱦᱚᱸ ᱢᱤᱫᱴᱟᱝ ᱠᱚ ᱟᱲᱟᱜ ᱟᱠᱟᱫᱟ᱾ ᱛᱚ ᱱᱚᱣᱟ ᱛᱟᱞᱟ ᱛᱮᱯᱮ ᱫᱤᱥᱟᱹ ᱫᱟᱲᱮᱭᱟᱜᱼᱟ ᱡᱮ ᱛᱚᱠᱷᱚᱱ ᱚᱱᱟ ᱢᱤᱫᱴᱟᱝ ᱪᱤᱴᱷᱤ ᱦᱮᱡ ᱠᱟᱛᱮ ᱯᱚᱱᱰᱤᱛ ᱨᱚᱜᱷᱩᱱᱟᱛᱷ ᱢᱩᱨᱢᱩ ᱜᱮ ᱯᱷᱟᱥᱴ ᱚᱱᱟ ᱪᱤᱴᱷᱤ ᱠᱚ ᱮᱢ ᱮᱫᱟ ᱡᱮ ᱪᱮᱫ ᱚᱞ ᱜᱟᱱᱚᱜᱼᱟ᱾ ᱛᱚᱠᱷᱚᱱ ᱴᱟᱴᱟ ᱱᱚᱜᱚᱨ ᱠᱚᱨᱚᱱᱰᱤ ᱨᱮ ᱛᱳᱢᱟᱨ ᱦᱩᱭᱩᱜ ᱠᱟᱱᱟ ᱢᱤᱫᱴᱟᱝ ᱦᱮᱞᱢᱮᱞ ᱠᱚ ᱫᱚᱦᱚ ᱞᱟᱜᱼᱟ᱾ ᱯᱨᱚᱛᱛᱮᱠᱴᱤ ᱢᱟᱱᱮ ᱫᱤᱥᱚᱢ ᱠᱷᱚᱱᱟᱜ, ᱵᱟᱝᱞᱟᱫᱮᱥ, ᱟᱥᱟᱢ ᱠᱷᱚᱱᱟᱜ ᱦᱚᱸ, ᱱᱮᱯᱟᱞᱤ ᱠᱷᱚᱱᱟᱜ ᱦᱚᱸ, ᱛᱳᱢᱟᱨ ᱟᱵᱚ ᱵᱮᱝᱜᱚᱞ ᱠᱷᱚᱱᱟᱜ, ᱥᱴᱮᱴ ᱠᱷᱚᱱᱟᱜ, ᱛᱟᱨᱯᱚᱨ ᱟᱵᱚ ᱵᱷᱟᱨᱚᱛᱵᱚᱨᱥᱚ ᱡᱟᱦᱟᱸ ᱥᱴᱮᱴ ᱦᱮᱱᱟᱜ ᱠᱚᱣᱟ, ᱡᱚᱛᱚ ᱠᱷᱚᱱᱟᱜ ᱠᱚ ᱪᱟᱞᱟᱣ ᱞᱮᱱᱟ ᱚᱸᱰᱮ᱾ ᱤᱧ ᱡᱚᱛᱚ ᱴᱩᱠᱩᱧ ᱟᱸᱡᱚᱢ ᱟᱠᱟᱫᱟ, ᱮᱛᱚᱢ ᱠᱚᱭᱮᱢ ᱫᱚ ᱦᱤᱨᱤᱡ ᱯᱟᱹᱥᱤᱨ ᱫᱟᱲᱮᱭᱟᱜᱼᱟ᱾ ᱦᱚᱭᱛᱳ ᱵᱤᱨ ᱨᱮᱠᱚ ᱞᱟᱹᱭᱟ ᱯᱮᱭᱟ ᱦᱟᱹᱛᱤ, ᱚᱲᱟᱜ ᱨᱮᱠᱚ ᱞᱟᱹᱭᱟ ᱢᱚᱬᱮ ᱜᱚᱴᱮᱡ ᱦᱟᱹᱛᱤ, ᱚᱱᱠᱟ ᱮᱛᱚᱢ ᱠᱚᱭᱮᱢ ᱦᱩᱭ ᱫᱟᱲᱮᱭᱟᱜᱼᱟ᱾ ᱛᱚ ᱮᱵᱷᱤᱰᱮᱱᱥ ᱥᱚᱦᱚᱠᱟᱨ ᱫᱚ ᱵᱟᱹᱧ ᱞᱟᱹᱭ ᱫᱟᱲᱮᱭᱟᱜ ᱠᱟᱱᱟ᱾ ᱛᱚ ᱚᱸᱰᱮ ᱠᱚ ᱡᱟᱣᱨᱟ ᱞᱮᱱᱟ, ᱚᱸᱰᱮ ᱡᱟᱣᱨᱟ ᱡᱷᱚᱛᱚ ᱯᱨᱚᱥᱛᱟᱵ ᱠᱚ ᱤᱫᱤ ᱞᱮᱫᱼᱟ᱾ ᱵᱮᱝᱜᱚᱞ ᱠᱷᱚᱱᱟᱜ ᱥᱟᱹᱫᱷᱩ ᱨᱟᱢᱪᱟᱸᱫᱽ ᱥᱟᱹᱨᱤ ᱫᱷᱚᱨᱚᱢ ᱯᱨᱚᱥᱛᱟᱵ ᱮ ᱤᱫᱤ ᱞᱮᱫᱼᱟ᱾ ᱛᱚ ᱟᱨ ᱩᱲᱤᱥᱥᱟ ᱠᱷᱚᱱᱟᱜ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱥᱟᱨᱱᱟ ᱫᱷᱚᱨᱚᱢ ᱯᱨᱚᱥᱛᱟᱵ ᱤᱫᱤ ᱞᱮᱫᱼᱟ, ᱟᱨᱚ ᱮᱴᱟᱜ ᱮᱴᱟᱜ ᱥᱴᱮᱴ ᱠᱷᱚᱱᱟᱜ ᱦᱚᱸᱠᱚ ᱤᱫᱤ ᱞᱮᱫᱼᱟ ᱚᱱᱠᱟ ᱜᱮ᱾ ᱛᱚ ᱚᱸᱰᱮ ᱞᱮᱠᱷᱟ ᱡᱚᱠᱷᱟ ᱠᱟᱛᱮᱫ, ᱥᱟᱞᱟ ᱜᱚᱴᱟ ᱠᱟᱛᱮᱫ, ᱱᱚᱣᱟ ᱮᱢᱚᱱ ᱵᱷᱟᱵᱽᱛᱮ ᱟᱡ ᱵᱤᱥᱞᱮᱥᱚᱱ ᱞᱟᱜᱼᱟᱭ, ᱮᱢᱚᱱ ᱵᱷᱟᱵᱽᱛᱮ ᱟᱡ ᱮ ᱫᱚᱨᱥᱟᱣ ᱞᱟᱜᱼᱟᱭ ᱡᱮ ᱟᱵᱚᱣᱟᱜ ᱫᱷᱚᱨᱚᱢ ᱫᱚ ᱥᱟᱨᱱᱟ ᱜᱮ ᱦᱩᱭ ᱩᱪᱤᱛ᱾ ᱛᱚ ᱟᱫᱚ ᱦᱚᱸᱜᱼᱚᱭ ᱥᱟᱹᱫᱷᱩ ᱨᱟᱢᱪᱟᱸᱫᱽ ᱢᱟ ᱳᱭᱮᱥᱴ ᱵᱮᱝᱜᱚᱞ ᱨᱮ, ᱩᱱᱤ ᱦᱚᱸ ᱪᱚᱨᱪᱟ ᱟᱠᱟᱫ ᱜᱮ ᱱᱚᱣᱟ ᱢᱚᱸᱡᱽ ᱫᱷᱟᱱᱫᱮᱨ ᱟᱠ ᱟᱡ ᱯᱟᱥᱱᱟᱣ ᱞᱟᱹᱜᱤᱫ ᱛᱮ᱾ ᱟᱫᱚ ᱦᱚᱸᱜᱼᱚᱭ ᱩᱱᱤ ᱠᱷᱚᱱᱟᱜ ᱜᱩᱨᱩ ᱜᱚᱢᱠᱮ ᱟᱹᱰᱤ ᱡᱟᱹᱥᱛᱤ ᱟᱵᱚ ᱴᱷᱮᱡ ᱥᱮᱴᱮᱨ ᱟᱠᱟᱱᱟᱭ᱾ ᱟᱫᱚ ᱚᱱᱟ ᱦᱤᱥᱟᱹᱵ ᱛᱮ ᱟᱞᱮ ᱫᱚ ᱥᱟᱨᱱᱟ ᱫᱷᱚᱨᱚᱢ ᱜᱮᱞᱮ ᱥᱟᱯᱳᱨᱴ ᱮᱫᱟ᱾ ᱡᱮ ᱥᱟᱨᱱᱟ ᱫᱷᱚᱨᱚᱢ ᱡᱮ ᱟᱨᱚ ᱠᱚ ᱞᱟᱹᱭᱟ ᱡᱮ ᱛᱳᱢᱟᱨ ᱦᱩᱭᱩᱜ ᱠᱟᱱᱟ ᱵᱷᱮᱡᱟᱞ ᱫᱷᱚᱨᱚᱢ, ᱵᱷᱮᱡᱟᱞ ᱫᱷᱚᱨᱚᱢ ᱫᱚ ᱵᱟᱝ ᱠᱟᱱᱟ, ᱠᱤᱱᱛᱩ ᱟᱵᱚ ᱟᱹᱫᱤᱵᱟᱹᱥᱤ ᱢᱟᱱᱮ ᱢᱤᱫ ᱜᱟᱛᱟᱠ ᱨᱮᱱ ᱦᱚᱲ ᱠᱟᱱᱟ ᱵᱚᱱ᱾ ᱮᱛᱚᱢ ᱠᱚᱭᱮ ᱠᱟᱱ ᱛᱟᱵᱚᱱᱟ ᱟᱹᱨᱤᱪᱟᱹᱞᱤ, ᱢᱟᱦᱞᱮ ᱟᱵᱚ ᱢᱩᱸᱰᱟᱹ, ᱛᱟᱨᱯᱚᱨᱮ ᱦᱳ, ᱩᱱᱠᱩᱣᱟᱜ ᱞᱟᱠᱪᱟᱨ ᱫᱚ ᱢᱤᱫ ᱜᱮ ᱛᱟᱵᱚᱱᱟ, ᱠᱤᱱᱛᱩ ᱟᱵᱚ ᱮᱛᱚᱢ ᱠᱚᱭᱮ ᱠᱟᱱᱟ ᱦᱟᱱᱛᱮ ᱱᱟᱛᱮ ᱨᱚᱲ, ᱵᱤᱵᱷᱤᱱᱱᱚ ᱡᱟᱭᱜᱟ ᱨᱮ ᱵᱤᱵᱷᱤᱱᱱᱚ ᱴᱚᱴᱷᱟ ᱨᱮ ᱛᱟᱦᱮᱸ ᱠᱟᱛᱮᱫ᱾ ᱛᱚ ᱟᱵᱚᱣᱟᱜ ᱫᱷᱚᱨᱚᱢ ᱫᱚ ᱞᱮᱠᱷᱟᱜ ᱠᱟᱱᱟ ᱵᱚᱱ ᱡᱚᱠᱷᱚᱱ ST ᱢᱮᱱᱛᱮ, ᱡᱷᱚᱛᱚ ᱦᱚᱲ 42ᱴᱤ ᱡᱟᱹᱛᱤ ᱨᱮ ᱟᱵᱚᱣᱟᱜ ᱢᱟᱱᱮ ᱥᱴᱮᱴ ᱨᱮ, ᱛᱟᱦᱚᱞᱮ ᱚᱱᱠᱟ ᱞᱮᱠᱟᱛᱮ ᱥᱟᱨᱱᱟ ᱫᱷᱚᱨᱚᱢ ᱜᱮ ᱟᱞᱮ ᱫᱚᱞᱮ ᱥᱟᱯᱳᱨᱴ ᱮᱫᱟ᱾ ᱛᱚ ᱮᱥᱮᱢᱵᱞᱤ ᱨᱮ ᱡᱩᱫᱤ ᱡᱟᱦᱟᱱ ᱫᱷᱚᱨᱚᱢ ᱜᱮᱠᱚ ᱡᱤᱛᱠᱟᱹᱨ ᱫᱟᱲᱮᱭᱟᱜ ᱢᱟ, ᱟᱞᱮ ᱫᱚ ᱚᱱᱟ ᱨᱮᱜᱮ ᱥᱟᱭ ᱥᱟᱭ ᱥᱟᱨᱦᱟᱣ᱾ ᱮᱠᱟᱞ᱾ ᱛᱚ ᱟᱸᱡᱚᱢ ᱠᱮᱜᱼᱟ ᱵᱚᱱ ᱥᱟᱱᱟᱢ ᱫᱤᱥᱚᱢ ᱦᱚᱲ ᱠᱚ, ᱛᱮᱦᱮᱧ ᱥᱟᱶᱛᱟ ᱮᱵᱷᱮᱱ ᱛᱩᱢᱟᱹᱞ ᱟᱵᱚᱱ ᱠᱟᱱᱟᱭ ᱜᱨᱟᱣᱩᱱᱰ ᱡᱤᱨᱳ ᱨᱮᱱᱟᱜ ᱨᱤᱯᱳᱨᱴ, ᱢᱮᱱᱫᱚ ᱳᱭᱮᱥᱴ ᱵᱮᱝᱜᱚᱞ ᱯᱚᱱᱚᱛ ᱯᱚᱥᱪᱤᱢ ᱢᱮᱫᱽᱱᱟᱯᱩᱨ ᱨᱮᱱᱟᱜ ᱜᱚᱲᱵᱮᱛᱷᱟ ᱛᱷᱟᱱᱟ ᱫᱚᱠᱠᱷᱤᱱᱰᱤ ᱟᱹᱛᱩ ᱨᱮᱱᱟᱜ ᱜᱨᱟᱣᱩᱱᱰ ᱡᱤᱨᱳ ᱨᱮ ᱥᱟᱶᱛᱟ ᱮᱵᱷᱮᱱ ᱱᱚᱣᱟ ᱡᱟᱦᱮᱨ ᱜᱟᱲ ᱨᱮ ᱢᱮᱱᱟᱭᱟ᱾ ᱟᱨ ᱛᱮᱦᱮᱧ ᱡᱟᱦᱮᱨ ᱜᱟᱲ ᱥᱟᱫᱷᱟᱣ ᱨᱮᱱᱟᱜ ᱠᱟᱹᱢᱤ ᱦᱚᱨᱟ ᱟᱹᱰᱤ ᱱᱟᱭᱛᱮ ᱱᱟᱯᱟᱭ ᱛᱮᱠᱚ ᱛᱚᱨᱟᱣ ᱨᱟᱠᱟᱵᱮᱜᱼᱟ᱾ ᱟᱨ ᱚᱱᱟ ᱞᱮᱠᱟᱛᱮ ᱟᱹᱛᱩ ᱢᱚᱬᱮ ᱦᱚᱲ ᱠᱚ ᱡᱟᱣᱨᱟ ᱠᱟᱛᱮᱫ, ᱢᱟᱹᱡᱷᱤ ᱩᱢᱩᱞ ᱨᱮᱱ ᱡᱟᱦᱟᱸ ᱛᱤᱱᱟᱹᱜ ᱦᱚᱲ ᱠᱚ, ᱥᱟᱱᱟᱢ ᱠᱚ ᱟᱛᱮᱫ ᱡᱟᱦᱟᱸ ᱠᱟᱹᱢᱤ ᱠᱚ ᱠᱟᱹᱢᱤ ᱠᱟᱱᱟ, ᱚᱠᱟ ᱫᱷᱚᱨᱚᱢ ᱠᱟᱛᱷᱟ ᱠᱚ ᱩᱭᱦᱟᱹᱨ ᱵᱷᱟᱵᱽᱱᱟ ᱟᱠᱟᱫᱼᱟ, ᱚᱱᱛᱚᱨ ᱡᱟᱯᱟᱜ ᱨᱮᱠᱚ ᱛᱷᱟᱯᱚᱱ ᱟᱠᱟᱫᱼᱟ, ᱚᱱᱟ ᱦᱚᱸᱠᱚ ᱩᱪᱷᱟᱹᱱ ᱥᱟᱫᱟᱫ ᱵᱚᱱᱟ᱾ ᱛᱚ ᱴᱷᱤᱠ ᱜᱮᱭᱟ, ᱢᱟ ᱥᱟᱱᱟᱢ ᱫᱤᱥᱚᱢ ᱦᱚᱲ ᱨᱚᱯᱚᱲ ᱟᱵᱚᱱ ᱱᱤᱛᱚᱜ ᱡᱟᱦᱟᱸᱭ ᱟᱹᱛᱩ ᱢᱚᱬᱮ ᱦᱚᱲ ᱠᱚ ᱢᱮᱱᱟᱜ ᱠᱚᱣᱟ, ᱱᱩᱠᱩ ᱥᱟᱞᱟᱜ ᱠᱟᱹᱴᱤᱡ ᱥᱟᱶᱛᱟ ᱮᱵᱷᱮᱱᱮ ᱛᱩᱢᱟᱹᱞ ᱟᱵᱚᱱᱟ ᱟᱠᱚᱣᱟᱜ ᱠᱟᱛᱷᱟ ᱠᱚ᱾ ᱦᱳᱭ ᱢᱟ, ᱡᱚᱦᱟᱨ᱾